শুরু হচ্ছে সাঁওতালি অনুষ্ঠান। ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱢᱟᱞᱚᱛᱤ ᱢᱟᱱᱰᱤ ᱟᱨ ᱥᱟᱶᱛᱮᱱ ᱠᱚᱣᱟᱜ ᱥᱤᱠᱟᱹᱨᱤᱭᱟᱹ ᱞᱟᱜᱽᱲᱮ ᱥᱮᱨᱮᱧ᱾ ᱥᱮᱨᱮᱧ ᱨᱮᱫᱚ ᱢᱟᱞᱚᱛᱤ ᱢᱟᱱᱰᱤ ᱟᱨ ᱵᱟᱥᱚᱱᱛᱤ ᱦᱟᱸᱥᱫᱟ᱾ ᱢᱟᱞᱚᱛᱤ ᱢᱟᱱᱰᱤ ᱟᱨ ᱥᱟᱶᱛᱮᱱ ᱠᱚᱣᱟᱜ ᱥᱤᱠᱟᱹᱨᱤᱭᱟᱹ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱢᱟᱞᱚᱛᱤ ᱢᱟᱱᱰᱤ ᱟᱨ ᱵᱟᱥᱚᱱᱛᱤ ᱦᱟᱸᱥᱫᱟ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱚ ᱤᱧ ᱚᱵᱚᱱᱤᱠᱟᱱᱛᱚ ᱢᱩᱨᱢᱩ᱾ ᱵᱷᱟᱨᱚᱛ ᱟᱨ ᱢᱟᱞᱫᱤᱯ ᱢᱩᱫᱽ ᱨᱮᱭᱟᱜ ᱥᱟᱹᱜᱟᱹᱭ ᱫᱚ ᱟᱹᱰᱤ ᱥᱮᱫᱟᱭ ᱨᱮᱭᱟᱜ ᱠᱟᱱᱟ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱞᱟᱹᱭ ᱠᱟᱫᱟ᱾ ᱫᱤᱞᱞᱤ ᱨᱮᱭᱟᱜ ᱦᱟᱭᱫᱨᱟᱵᱟᱫᱽ ᱦᱟᱣᱩᱥ ᱨᱮ ᱛᱮᱦᱮᱧ ᱢᱟᱨᱟᱝ ᱢᱚᱱᱛᱨᱤ ᱟᱨ ᱢᱟᱞᱫᱤᱯ ᱨᱮᱱ ᱨᱟᱥᱴᱨᱚᱯᱚᱛᱤ ᱢᱚᱦᱚᱢᱢᱚᱫᱽ ᱢᱚᱭᱡᱩ ᱢᱩᱫᱽᱨᱮ ᱵᱟᱨ ᱯᱟᱦᱴᱟ ᱨᱮ ᱥᱟᱶᱛᱮ ᱢᱟᱲᱛᱮ ᱛᱷᱚᱠ ᱨᱮᱭᱟᱜ ᱫᱩᱯᱲᱩᱵ ᱛᱟᱭᱚᱢ ᱱᱚᱣᱟ ᱠᱟᱛᱷᱟᱭ ᱞᱟᱹᱭ ᱥᱚᱫᱚᱨ ᱟᱠᱟᱫᱟ᱾ ᱢᱟᱨᱟᱝ ᱢᱚᱱᱛᱨᱤᱭ ᱞᱟᱹᱭ ᱠᱟᱫᱟ, ᱢᱟᱞᱫᱤᱯ ᱫᱚ ᱵᱷᱟᱨᱚᱛ ᱫᱤᱥᱚᱢ ᱨᱮᱱ ᱥᱩᱨ ᱨᱮᱱ ᱯᱩᱲᱥᱤ ᱜᱟᱛᱮ ᱠᱟᱱᱟᱭ᱾ ᱵᱷᱟᱨᱚᱛ ᱨᱮᱭᱟᱜ ᱯᱩᱲᱥᱤ ᱟᱹᱨᱤ ᱟᱨ ᱥᱟᱹᱢᱩᱫ ᱵᱷᱤᱥᱚᱱ ᱠᱟᱹᱢᱤ ᱦᱚᱨᱟ ᱨᱮ ᱢᱟᱞᱫᱤᱯᱟᱜ ᱮᱱᱮᱢ ᱫᱚ ᱟᱹᱰᱤ ᱜᱟᱱ ᱜᱮ ᱢᱮᱱᱟᱜ ᱟᱠᱟᱫᱟ᱾ ᱱᱚᱛᱮ ᱢᱟᱞᱫᱤᱯ ᱨᱮᱱ ᱨᱟᱥᱴᱨᱚᱯᱚᱛᱤ ᱢᱚᱦᱚᱢᱢᱚᱫᱽ ᱢᱚᱭᱡᱩ ᱞᱟᱹᱭ ᱠᱟᱫᱟᱭ, ᱵᱷᱟᱨᱚᱛ ᱫᱚ ᱢᱟᱞᱫᱤᱯ ᱨᱮᱱ ᱠᱟᱹᱣᱰᱤ, ᱥᱟᱢᱟᱡᱤᱭᱟᱹ ᱟᱹᱨᱤ ᱟᱨ ᱠᱟᱹᱴᱷᱟᱹᱢ ᱩᱛᱱᱟᱹᱣ ᱨᱮᱱ ᱵᱷᱟᱹᱜᱤᱭᱟᱹᱫᱟᱨᱤ ᱠᱟᱱᱟᱭ᱾ ᱩᱱᱤ ᱫᱚᱭ ᱢᱮᱱ ᱠᱟᱫᱟ, ᱵᱟᱱᱟᱨ ᱫᱤᱥᱚᱢ ᱢᱩᱫᱽᱨᱮ ᱥᱟᱹᱜᱟᱹᱭ ᱞᱟᱹᱭᱛᱮ ᱛᱟᱲᱟᱢ ᱰᱟᱦᱟᱨ ᱴᱷᱟᱲᱚ ᱜᱚᱴᱟᱭ ᱨᱮ ᱢᱤᱫᱴᱟᱝ ᱵᱷᱤᱥᱚᱱ ᱰᱚᱠᱩᱢᱮᱱᱴ ᱛᱮᱭᱟᱨᱚᱜᱼᱟ᱾ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱞᱟᱹᱭ ᱠᱟᱫᱟᱭ, ᱠᱮᱱᱫᱨᱚ ᱟᱨ ᱯᱚᱱᱚᱛ ᱢᱤᱫ ᱡᱩᱜᱩᱫ ᱛᱮ ᱯᱟᱹᱣᱲᱤ ᱜᱤᱰᱤ ᱛᱟᱞᱟ ᱛᱮᱜᱮ ᱢᱟᱣᱵᱟᱫ ᱫᱚ ᱥᱟᱦᱟ ᱜᱟᱱᱚᱜᱼᱟ᱾ ᱢᱟᱣᱵᱟᱫᱤ ᱚᱨᱥᱚᱝ ᱢᱮᱱᱟᱜ ᱯᱚᱱᱚᱛ ᱠᱚᱨᱮᱱ ᱢᱩᱠᱷᱭᱚ ᱢᱚᱱᱛᱨᱤ ᱠᱚᱣᱟᱜ ᱫᱩᱯᱲᱩᱵ ᱨᱮ ᱠᱮᱱᱫᱨᱤᱭᱚ ᱥᱚᱨᱟᱥᱴᱨᱚ ᱢᱚᱱᱛᱨᱤ ᱚᱢᱤᱛ ᱥᱟᱦ ᱫᱚ ᱯᱟᱨᱥᱮᱛ ᱞᱮᱠᱟᱛᱮ ᱛᱟᱦᱮᱸ ᱠᱟᱱᱟ᱾ ᱚᱱᱟ ᱫᱩᱯᱲᱩᱵ ᱨᱮ ᱥᱮᱞᱮᱫ ᱠᱚ ᱛᱟᱦᱮᱸ ᱠᱟᱱᱟ ᱚᱱᱫᱷᱨᱚ ᱯᱨᱚᱫᱮᱥ, ᱵᱤᱦᱟᱨ, ᱪᱷᱚᱛᱨᱤᱥᱜᱚᱲ, ᱡᱷᱟᱲᱠᱷᱚᱸᱰ, ᱛᱮᱞᱮᱝᱜᱟᱱᱟ, ᱳᱰᱤᱥᱟ, ᱢᱚᱦᱟᱨᱟᱥᱴᱨᱚ ᱥᱟᱶᱛᱮ ᱢᱚᱫᱽᱫᱷᱚ ᱯᱨᱚᱫᱮᱥ ᱨᱮᱱ ᱢᱩᱠᱷᱭᱚ ᱢᱚᱱᱛᱨᱤ ᱠᱚ᱾ ᱱᱚᱣᱟ ᱢᱟᱲᱟᱝ ᱥᱚᱨᱟᱥᱴᱨᱚ ᱢᱚᱱᱛᱨᱚᱠ ᱯᱟᱦᱴᱟ ᱠᱷᱚᱱᱟᱜ ᱢᱤᱫ ᱩᱪᱷᱟᱹᱱ ᱛᱟᱞᱟᱛᱮ ᱞᱟᱹᱭ ᱥᱚᱫᱚᱨ ᱞᱮᱱᱟ ᱡᱮ, 2020 ᱥᱟᱞᱮ ᱨᱮᱭᱟᱜ ᱢᱟᱨᱪ ᱪᱟᱸᱫᱚ ᱵᱷᱤᱛᱤᱨ ᱛᱮ ᱫᱤᱥᱚᱢ ᱨᱮᱭᱟᱜ ᱵᱚᱛᱚᱨᱟᱱᱟᱜ ᱥᱚᱝᱜᱚᱴᱷᱚᱱ ᱢᱟᱣᱵᱟᱫ ᱨᱮᱭᱟᱜ ᱨᱮᱦᱮᱫ ᱛᱩᱫ ᱜᱤᱰᱤ ᱠᱟᱜ ᱞᱟᱹᱜᱤᱫ ᱛᱮ ᱥᱚᱨᱠᱟᱨ ᱮᱠᱨᱟᱲ ᱮ ᱛᱟᱦᱮᱱᱟ᱾ ᱚᱱᱟ ᱞᱟᱹᱜᱤᱫ ᱛᱮ ᱱᱚᱠᱥᱟᱞ ᱚᱨᱥᱚᱝ ᱯᱚᱱᱚᱛ ᱠᱚ ᱠᱮᱱᱫᱨᱚ ᱥᱚᱨᱠᱟᱨ ᱥᱟᱱᱟᱢ ᱞᱮᱠᱟᱱ ᱜᱚᱲᱚ ᱥᱚᱯᱚᱦᱚᱫ ᱮ ᱮᱢᱟ ᱠᱚᱣᱟ᱾ ᱱᱚᱨᱮᱱᱫᱨᱚ ᱢᱳᱫᱤ ᱥᱚᱨᱠᱟᱨᱟᱜ ᱡᱩᱫᱟᱹ ᱡᱩᱫᱟᱹ ᱞᱮᱠᱟᱱ ᱯᱟᱹᱣᱲᱤ ᱦᱟᱛᱟᱣ ᱠᱷᱟᱹᱛᱤᱨ ᱢᱟᱣᱵᱟᱫ ᱦᱚᱛᱮᱛᱮ ᱦᱤᱸᱥᱟᱹᱞᱤᱭᱟᱹ ᱠᱟᱢᱠᱟᱡᱽ 72 ᱥᱟᱭᱦᱤᱸᱥ ᱠᱚᱢ ᱟᱠᱟᱱᱟ᱾ ᱚᱱᱟ ᱥᱟᱶᱛᱮ ᱱᱚᱣᱟ ᱦᱚᱸᱭ ᱞᱟᱹᱭ ᱠᱟᱫᱟ, 2010 ᱥᱟᱞᱮ ᱛᱩᱞᱚᱱᱟᱛᱮ 2023 ᱥᱟᱞᱮ ᱨᱮ ᱜᱚᱡ ᱦᱚᱲᱟᱜ ᱞᱮᱠᱷᱟ ᱫᱚ 86 ᱥᱟᱭᱦᱤᱸᱥ ᱠᱚᱢᱟᱣ ᱟᱠᱟᱱᱟ᱾ ᱡᱚᱢᱢᱩ ᱠᱟᱥᱢᱤᱨ ᱟᱨ ᱦᱚᱨᱤᱭᱟᱱᱟ ᱵᱤᱫᱷᱟᱱᱥᱚᱵᱷᱟ ᱵᱟᱪᱷᱱᱟᱣ ᱨᱮᱭᱟᱜ ᱵᱷᱳᱴ ᱜᱩᱱᱛᱤ ᱜᱟᱯᱟ᱾ ᱚᱱᱟ ᱠᱷᱟᱹᱛᱤᱨᱟᱜ ᱥᱟᱥᱚᱱ ᱛᱟᱹᱨᱤ ᱥᱟᱯᱲᱟᱣ ᱥᱟᱹᱛ ᱩᱛᱟᱹᱨ ᱟᱠᱟᱱᱟ᱾ ᱡᱚᱢᱢᱩ ᱠᱟᱥᱢᱤᱨ ᱨᱮ ᱟᱹᱰᱤ ᱠᱚᱰᱨᱟ ᱫᱩᱜ ᱫᱟᱨᱟᱢ ᱵᱮᱵᱚᱥᱛᱷᱟ ᱛᱟᱞᱟᱛᱮ ᱜᱟᱯᱟ 20 ᱜᱚᱴᱟᱝ ᱠᱮᱱᱫᱨᱚ ᱨᱮ ᱵᱷᱳᱴ ᱜᱩᱱᱛᱤ ᱦᱩᱭᱩᱜᱼᱟ᱾ ᱡᱮᱞᱟ ᱥᱚᱫᱚᱨ ᱨᱮᱦᱚᱸ ᱥᱟᱹᱛ ᱥᱟᱯᱲᱟᱣ ᱦᱩᱭ ᱟᱠᱟᱱᱟ᱾ ᱫᱩᱜ ᱫᱟᱨᱟᱢ ᱵᱮᱵᱚᱥᱛᱷᱟ ᱨᱮᱭᱟᱜ ᱯᱳᱭᱞᱳ ᱛᱷᱟᱨ ᱨᱮᱠᱚ ᱛᱟᱦᱮᱱ ᱠᱟᱱᱟ ᱠᱮᱱᱫᱨᱤᱭᱚ ᱥᱚᱥᱚᱥᱛᱨᱚ ᱵᱟᱦᱤᱱᱤ, ᱫᱚᱥᱟᱨ ᱛᱷᱟᱨ ᱨᱮᱠᱚ ᱛᱟᱦᱮᱱᱟ ᱯᱚᱱᱚᱛ ᱯᱩᱞᱤᱥ ᱨᱮᱱ ᱵᱟᱦᱤᱱᱤ ᱠᱚ ᱟᱨ ᱛᱮᱥᱟᱨ ᱛᱷᱟᱨ ᱨᱮᱠᱚ ᱛᱟᱦᱮᱱᱟ ᱡᱮᱞᱟ ᱯᱩᱞᱤᱥ᱾ ᱥᱴᱨᱚᱝ ᱨᱩᱢ ᱥᱟᱶᱛᱮ ᱵᱷᱳᱴ ᱜᱩᱱᱛᱤ ᱛᱟᱞᱢᱟ ᱨᱮ ᱰᱮᱯᱩᱴᱤ ᱥᱩᱯᱟᱨ ᱛᱷᱚᱠ ᱨᱮᱱ ᱚᱯᱷᱤᱥᱟᱨ ᱠᱚ ᱵᱟᱦᱟᱞ ᱠᱚ ᱛᱟᱦᱮᱱᱟ᱾ ᱡᱚᱢᱢᱩ ᱠᱟᱥᱢᱤᱨ ᱨᱮ ᱯᱮ ᱠᱷᱮᱯ ᱛᱮ ᱵᱷᱳᱴ ᱟᱛᱟᱝ ᱠᱟᱱᱟ᱾ ᱱᱚᱛᱮ ᱦᱚᱨᱤᱭᱟᱱᱟ ᱨᱮᱱ ᱥᱤᱨᱟᱹ ᱵᱟᱪᱷᱚᱱ ᱟᱫᱷᱤᱠᱟᱨᱤᱠ ᱯᱚᱝᱠᱚᱡᱽ ᱟᱜᱽᱨᱚᱣᱟᱞ ᱞᱟᱹᱭ ᱠᱟᱫᱟᱭ, 22 ᱜᱚᱴᱟᱝ ᱡᱮᱞᱟ ᱫᱚᱯᱛᱚᱨ ᱨᱮ ᱜᱩᱱᱛᱤ ᱨᱮᱭᱟᱜ ᱥᱟᱹᱛ ᱥᱟᱯᱲᱟᱣ ᱠᱟᱹᱢᱤᱦᱚᱨᱟ ᱢᱩᱪᱟᱹᱫ ᱟᱠᱟᱱᱟ᱾ 2024 ᱥᱟᱞᱮ ᱨᱮ ᱥᱟᱨᱤᱨ ᱵᱤᱫᱽᱫᱟ ᱟᱨ ᱛᱤᱠᱤᱪᱷᱟ ᱵᱤᱜᱽᱜᱟᱱ ᱨᱮ ᱱᱳᱵᱮᱞ ᱥᱤᱨᱯᱟᱹ ᱠᱤᱱ ᱦᱟᱢᱮᱴ ᱮᱫᱟ ᱵᱷᱤᱠᱴᱚᱨ ᱟᱢᱵᱨᱳᱥ ᱥᱟᱶᱛᱮ ᱜᱮᱨᱤ ᱨᱩᱵᱠᱚᱱ᱾ ᱢᱟᱭᱠᱨᱳ RNA ᱥᱟᱶᱛᱮ ᱯᱳᱥᱴ ᱴᱨᱟᱱᱥᱠᱨᱤᱯᱥᱚᱱᱟᱞ ᱡᱤᱱ ᱨᱮᱜᱩᱞᱮᱥᱚᱱ ᱨᱮ ᱢᱟᱭᱠᱨᱳ RNA ᱨᱮᱭᱟᱜ ᱮᱱᱮᱢ ᱠᱷᱟᱹᱛᱤᱨ ᱠᱷᱚᱸᱫᱽᱨᱚᱸᱫᱽ ᱞᱟᱹᱜᱤᱫ ᱛᱮ ᱱᱚᱣᱟ ᱥᱤᱨᱯᱟᱹ ᱫᱚ ᱮᱢ ᱟᱠᱟᱱᱟ᱾ ᱜᱟᱯᱟ ᱯᱚᱫᱟᱨᱛᱷᱚ ᱵᱤᱜᱽᱜᱟᱱ ᱟᱨ ᱱᱳᱵᱮᱞ ᱥᱤᱨᱯᱟᱹ ᱞᱟᱹᱜᱤᱫ ᱧᱩᱛᱩᱢ ᱩᱪᱷᱟᱹᱱ ᱥᱚᱫᱚᱨᱚᱜᱼᱟ, ᱥᱟᱶᱛᱮ ᱫᱟᱨᱟᱭ ᱠᱟᱱ ᱥᱟᱹᱜᱩᱱ ᱢᱟᱦᱟ ᱨᱚᱥᱟᱭᱚᱱ ᱵᱤᱫᱽᱫᱟ ᱞᱟᱹᱜᱤᱫ ᱥᱤᱨᱯᱟᱹ ᱦᱟᱢᱮᱴᱤᱭᱟᱹ ᱠᱚᱣᱟᱜ ᱧᱩᱛᱩᱢ ᱦᱚᱸ ᱩᱪᱷᱟᱹᱱ ᱥᱚᱫᱚᱨᱚᱜᱼᱟ᱾ ᱟᱨᱡᱤ ᱠᱚᱨ ᱨᱮ ᱰᱟᱠᱛᱟᱨ ᱯᱟᱹᱴᱷᱩᱣᱟᱹ ᱵᱷᱚᱨᱚᱢ ᱱᱟᱥᱟᱣ ᱛᱟᱭᱚᱢ ᱜᱚᱡ ᱜᱷᱚᱴᱚᱱᱟ ᱨᱮ 58 ᱢᱟᱦᱟ ᱵᱷᱤᱛᱤᱨ ᱛᱮ ᱯᱳᱭᱞᱳ ᱪᱟᱨᱡᱽᱥᱤᱴ ᱮ ᱥᱟᱢᱟᱝ ᱠᱮᱫᱟ CBI᱾ Sealdah ᱟᱫᱟᱞᱚᱛ ᱨᱮ ᱛᱮᱦᱮᱧ 45 ᱥᱟᱠᱟᱢ ᱨᱮᱭᱟᱜ ᱪᱟᱨᱡᱽᱥᱤᱴ ᱮ ᱫᱟᱹᱠᱷᱤᱞ ᱟᱠᱟᱫᱟ ᱠᱮᱱᱫᱨᱤᱭᱚ ᱛᱚᱫᱚᱱᱛᱚᱠᱟᱨᱤ ᱥᱚᱝᱥᱛᱷᱟ᱾ CBI ᱯᱟᱦᱴᱟ ᱠᱷᱚᱱᱟᱜ ᱞᱟᱹᱭ ᱦᱩᱭ ᱟᱠᱟᱱᱟ, ᱰᱟᱠᱛᱟᱨ ᱩᱱᱤ ᱯᱟᱹᱴᱷᱩᱣᱟᱹ ᱠᱩᱲᱤ ᱜᱚᱡ ᱜᱷᱚᱴᱚᱱᱟ ᱨᱮᱭᱟᱜ ᱢᱟᱢᱞᱟ ᱨᱮᱭᱟᱜ ᱪᱟᱨᱡᱽᱥᱤᱴ ᱨᱮ ᱧᱩᱛᱩᱢ ᱢᱮᱱᱟᱜ ᱟᱠᱟᱫ ᱛᱟᱭᱟ ᱥᱚᱧᱡᱚᱭ ᱨᱟᱭᱟᱜ᱾ ᱚᱱᱟ ᱥᱟᱶ ᱥᱟᱶᱛᱮ ᱰᱚᱜᱚᱨ ᱪᱚᱠᱚᱭ ᱨᱮᱭᱟᱜ ᱥᱟᱯᱲᱟᱣ ᱛᱮ ᱟᱭᱢᱟ ᱱᱟᱹᱛᱷᱤ ᱜᱮ ᱟᱫᱟᱞᱚᱛ ᱨᱮᱠᱚ ᱫᱟᱹᱠᱷᱤᱞ ᱟᱠᱟᱫᱟ ᱠᱮᱱᱫᱨᱤᱭᱚ ᱛᱚᱫᱚᱱᱛᱚᱠᱟᱨᱤ ᱥᱚᱝᱥᱛᱷᱟ᱾ ᱱᱚᱛᱮ ᱟᱨᱡᱤ ᱠᱚᱨ ᱠᱟᱱᱰ ᱨᱮᱱᱟᱜ ᱯᱨᱚᱛᱤᱵᱟᱫ ᱨᱮ ᱧᱤᱫᱟᱹ ᱫᱚᱠᱷᱚᱞ ᱨᱮᱭᱟᱜ ᱠᱟᱹᱢᱤᱦᱚᱨᱟ ᱪᱟᱞᱟᱜ ᱠᱟᱱ ᱚᱠᱛᱮ ᱢᱮᱰᱤᱠᱮᱞ ᱠᱚᱞᱮᱡᱽ ᱪᱮᱛᱟᱱ ᱡᱟᱨᱯᱟ ᱠᱷᱟᱹᱛᱤᱨᱟᱜ ᱫᱳᱥᱤ ᱠᱚ ᱵᱟᱪᱷᱟᱣ ᱞᱮᱱ 88 ᱡᱚᱱᱟᱣᱟᱜ ᱡᱟᱢᱤᱱ ᱢᱚᱧᱡᱩᱨ ᱟᱠᱟᱱᱟ᱾ ᱱᱚᱛᱮ ᱟᱨᱡᱤ ᱠᱚᱨ ᱠᱟᱱᱰ ᱨᱮᱭᱟᱜ ᱥᱟᱹᱨᱤ ᱵᱤᱪᱟᱹᱨ ᱨᱮᱭᱟᱜ ᱫᱟᱹᱵᱤ ᱟᱛᱮᱫ ᱠᱳᱞᱠᱟᱛᱟ ᱨᱮᱭᱟᱜ ᱫᱷᱚᱨᱢᱚᱛᱚᱞᱟ ᱨᱮ ᱡᱩᱱᱤᱭᱟᱨ ᱰᱟᱠᱛᱟᱨ ᱠᱚᱣᱟᱜ ᱚᱱᱚᱥᱚᱱ ᱠᱟᱹᱢᱤᱦᱚᱨᱟ 40 ᱜᱷᱚᱱᱴᱟ ᱯᱟᱨᱚᱢ ᱟᱠᱟᱱᱟ᱾ ᱧᱩᱦᱩᱢ ᱢᱟᱦᱟ ᱦᱤᱞᱳᱜ ᱠᱷᱚᱱᱟᱜ ᱫᱷᱚᱨᱢᱚᱛᱚᱞᱟ ᱨᱮ ᱢᱮᱴᱨᱳ ᱪᱮᱱᱮᱞ ᱥᱟᱢᱟᱝ ᱨᱮ ᱚᱱᱚᱥᱚᱱ ᱨᱮᱠᱚ ᱫᱩᱲᱩᱵ ᱟᱠᱟᱱᱟ ᱡᱩᱱᱤᱭᱟᱨ ᱰᱟᱠᱛᱟᱨ ᱠᱚ᱾ ᱡᱩᱫᱟᱹ ᱡᱩᱫᱟᱹ ᱦᱟᱥᱯᱟᱛᱟᱞ ᱨᱮᱱ ᱛᱩᱨᱩᱭ ᱡᱚᱱᱟ ᱡᱩᱱᱤᱭᱟᱨ ᱰᱟᱠᱛᱟᱨ ᱚᱱᱚᱥᱚᱱ ᱨᱮᱠᱚ ᱥᱮᱞᱮᱫ ᱞᱮᱱ ᱨᱮᱦᱚᱸ, ᱦᱚᱞᱟ ᱟᱨᱡᱤ ᱠᱚᱨ ᱠᱟᱱᱰ ᱨᱮᱱ ᱦᱩᱞᱜᱟᱹᱨᱤᱭᱟᱹ ᱚᱱᱤᱠᱮᱛ ᱢᱟᱦᱟᱛᱚ ᱩᱱᱠᱩ ᱥᱟᱶᱛᱮ ᱥᱮᱞᱮᱫ ᱟᱠᱟᱱᱟ᱾ CCTV ᱨᱮᱭᱟᱜ ᱱᱚᱡᱚᱨᱫᱟᱨᱤ ᱛᱮ ᱚᱱᱚᱥᱚᱱ ᱠᱟᱹᱢᱤᱦᱚᱨᱟ ᱪᱟᱞᱟᱜ ᱠᱟᱱᱟ᱾ ᱡᱩᱫᱤ ᱪᱚᱝ ᱥᱚᱨᱠᱟᱨ ᱯᱟᱦᱴᱟ ᱨᱮᱱ ᱡᱟᱦᱟᱸᱭ ᱜᱟᱹᱞᱤᱢ ᱠᱚ ᱱᱤᱛ ᱦᱚᱸ ᱟᱠᱚ ᱥᱟᱶᱛᱮ ᱵᱟᱠᱚ ᱡᱳᱜᱟᱡᱳᱜᱽ ᱠᱟᱫᱟ ᱢᱮᱱᱛᱮ ᱦᱩᱞᱜᱟᱹᱨᱤᱭᱟᱹ ᱠᱚ ᱞᱟᱹᱭ ᱠᱟᱫᱟ᱾ ᱱᱚᱛᱮ ᱫᱷᱚᱨᱢᱚᱛᱚᱞᱟ ᱨᱮ ᱥᱚᱲᱚᱠ ᱡᱟᱸᱜᱮ ᱠᱟᱛᱮ ᱚᱱᱚᱥᱚᱱ ᱠᱟᱹᱢᱤᱦᱚᱨᱟ ᱞᱟᱹᱭᱛᱮ ᱛᱮᱦᱮᱧ ᱢᱤᱫ ᱟᱭᱤᱱᱡᱤᱵᱤ ᱦᱟᱭ ᱠᱳᱨᱴᱟᱜ ᱱᱚᱡᱚᱨ ᱨᱮ ᱱᱚᱣᱟ ᱠᱟᱛᱷᱟᱭ ᱨᱟᱠᱟᱵ ᱞᱮᱫ ᱠᱷᱟᱱ ᱵᱤᱪᱟᱹᱨᱤᱭᱟᱹ TS ᱥᱤᱵᱚᱜᱽᱜᱟᱱ ᱞᱟᱹᱭ ᱠᱟᱫᱟᱭ, ᱱᱚᱣᱟ ᱢᱟᱢᱞᱟ ᱥᱩᱯᱨᱤᱢ ᱠᱳᱨᱴ ᱨᱮ ᱵᱤᱪᱟᱹᱨ ᱪᱟᱞᱟᱜ ᱠᱟᱱ ᱠᱷᱟᱹᱛᱤᱨ ᱱᱚᱣᱟ ᱨᱮ ᱛᱤ ᱞᱟᱜᱟᱣ ᱵᱟᱝ ᱜᱟᱱᱚᱜᱼᱟ ᱢᱮᱱᱛᱮ ᱞᱟᱹᱭ ᱠᱟᱫᱟ᱾ ᱯᱚᱱᱚᱛ ᱥᱚᱨᱠᱟᱨ ᱱᱤᱛᱚᱜ ᱠᱷᱚᱱᱟᱜ ᱜᱮ ᱫᱟᱨᱟᱭ ᱠᱟᱱ ᱠᱟᱹᱣᱰᱤ ᱥᱮᱨᱢᱟ ᱨᱮᱭᱟᱜ ᱵᱟᱡᱮᱴ ᱥᱟᱢᱟᱝ ᱞᱟᱹᱭᱛᱮ ᱥᱟᱯᱲᱟᱣ ᱠᱟᱹᱢᱤᱦᱚᱨᱟ ᱮᱦᱚᱵ ᱟᱠᱟᱫᱟ᱾ ᱫᱟᱨᱟᱭ ᱠᱟᱱ 11 ᱱᱚᱵᱷᱮᱢᱵᱚᱨ ᱵᱷᱤᱛᱨᱤ ᱛᱮ ᱪᱟᱞᱟᱜ ᱠᱟᱱ ᱥᱮᱨᱢᱟ ᱨᱮᱭᱟᱜ ᱥᱩᱫᱷᱟᱹᱨ ᱟᱱᱟᱜ ᱵᱟᱡᱮᱴ ᱯᱨᱚᱥᱛᱟᱵ ᱞᱟᱹᱜᱤᱫ ᱞᱟᱜᱮᱢᱟᱱᱟᱜ ᱰᱚᱜᱚᱨ ᱚᱱᱞᱟᱭᱤᱱ ᱛᱟᱞᱟᱛᱮ ᱜᱚᱴᱟᱣ ᱟᱠᱟᱱ ᱵᱚᱭᱟᱱ ᱞᱮᱠᱟᱛᱮ ᱡᱚᱢᱟ ᱮᱢ ᱞᱟᱹᱜᱤᱫ ᱠᱟᱹᱣᱰᱤ ᱰᱤᱯᱟᱨᱴ ᱡᱚᱛᱚ ᱰᱤᱯᱟᱨᱴ ᱮ ᱢᱮᱛᱟᱣ ᱟᱠᱟᱫ ᱠᱚᱣᱟ᱾ ᱞᱟᱹᱭ ᱛᱚᱨᱟ ᱞᱮᱠ ᱠᱟᱱᱟ, ᱟᱹᱨᱤ ᱢᱟᱱᱟᱣ ᱵᱟᱛᱟᱣ ᱠᱟᱛᱮ ᱫᱟᱨᱟᱭ ᱠᱟᱱ ᱥᱮᱨᱢᱟ ᱨᱮᱭᱟᱜ ᱯᱷᱮᱵᱽᱨᱩᱣᱟᱨᱤ ᱪᱟᱸᱫᱚ ᱛᱟᱭᱚᱢ ᱫᱟᱨᱟᱢ ᱠᱟᱹᱣᱰᱤ ᱟᱹᱨᱤ ᱥᱮᱨᱢᱟ ᱨᱮᱭᱟᱜ ᱵᱟᱡᱮᱴ ᱥᱟᱶ ᱥᱟᱶᱛᱮ ᱪᱟᱞᱟᱜ ᱠᱟᱱ ᱠᱟᱹᱣᱰᱤ ᱟᱹᱨᱤ ᱥᱮᱨᱢᱟ ᱨᱮᱭᱟᱜ ᱥᱩᱫᱷᱟᱹᱨ ᱟᱱᱟᱜ ᱵᱟᱡᱮᱴ ᱦᱚᱸ ᱥᱟᱢᱟᱝᱚᱜᱼᱟ ᱯᱚᱱᱚᱛ ᱵᱤᱫᱷᱟᱱ ᱥᱚᱵᱷᱟ ᱨᱮ᱾ ᱩᱛᱛᱚᱨ ᱵᱚᱝᱜᱚ ᱵᱤᱨᱵᱩᱨᱩ ᱴᱚᱴᱷᱟ ᱨᱮᱭᱟᱜ ᱪᱟ ᱵᱟᱜᱟᱱ ᱨᱮᱱ ᱠᱟᱹᱢᱤᱭᱟᱹ ᱠᱚ ᱞᱟᱹᱜᱤᱫ ᱵᱚᱱᱟᱥ ᱞᱟᱹᱭᱛᱮ ᱜᱟᱯᱟᱞᱢᱟᱨᱟᱣ ᱞᱟᱹᱜᱤᱫ ᱫᱟᱨᱟᱭ ᱠᱟᱱ 6 ᱱᱚᱵᱷᱮᱢᱵᱚᱨ ᱠᱳᱞᱠᱟᱛᱟ ᱨᱮᱭᱟᱜ ᱥᱨᱚᱢ ᱫᱚᱯᱛᱚᱨ, ᱪᱟ ᱵᱟᱜᱟᱱ ᱢᱟᱹᱞᱤᱠ ᱯᱟᱦᱴᱟ ᱥᱚᱝᱜᱚᱴᱷᱚᱱ ᱟᱨ ᱠᱟᱹᱢᱤᱭᱟᱹ ᱥᱚᱝᱜᱚᱴᱷᱚᱱ ᱨᱮᱱ ᱢᱟᱬᱛᱮ ᱠᱚ ᱥᱟᱶᱛᱮ ᱯᱮ ᱯᱟᱦᱴᱟ ᱨᱮ ᱫᱩᱯᱲᱩᱵ ᱦᱩᱭ ᱨᱮᱭᱟᱜ ᱠᱟᱛᱷᱟ ᱢᱮᱱᱟᱜᱼᱟ᱾ ᱪᱟ ᱵᱟᱜᱟᱱ ᱠᱟᱹᱢᱤᱭᱟᱹ ᱠᱚ ᱠᱟᱹᱢᱤ ᱨᱮ ᱡᱤᱨᱟᱹᱣ ᱛᱟᱦᱮᱱ ᱠᱷᱟᱹᱛᱤᱨ ᱯᱚᱱᱚᱛ ᱥᱚᱨᱠᱟᱨ ᱯᱟᱦᱴᱟ ᱠᱷᱚᱱᱟᱜ ᱱᱚᱣᱟ ᱫᱩᱯᱲᱩᱵ ᱫᱚ ᱦᱚᱦᱚ ᱟᱠᱟᱱᱟ ᱢᱮᱱᱛᱮ ᱠᱚ ᱞᱟᱹᱭ ᱥᱚᱫᱚᱨ ᱟᱠᱟᱫᱟ AICCTU leader Basudev Basu. North zone ᱨᱮᱱ ᱥᱚᱦᱚᱫ ᱠᱚᱢᱤᱥᱚᱱᱟᱨ, ᱠᱟᱹᱢᱤᱭᱟᱹ ᱥᱚᱝᱜᱚᱴᱷᱚᱱ ᱟᱨ ᱵᱟᱜᱟᱱ ᱢᱟᱹᱞᱤᱠ ᱥᱚᱝᱜᱚᱴᱷᱚᱱ ᱠᱚ ᱪᱤᱴᱷᱤ ᱮᱢ ᱠᱟᱛᱮ ᱫᱩᱯᱲᱩᱵ ᱞᱟᱹᱭ ᱛᱮᱠᱚ ᱵᱟᱲᱟᱭ ᱦᱚᱪᱚ ᱟᱠᱟᱫ ᱠᱚᱣᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱯᱨᱮᱥᱟᱨ, ᱥᱩᱜᱟᱨ, ᱚᱡᱮ ᱟᱨ ᱛᱤᱠᱤᱪᱷᱟ ᱵᱟᱵᱚᱛ ᱰᱟᱠᱛᱟᱨ ᱜᱳᱣᱨᱟᱝᱜᱚ ᱢᱟᱱᱰᱤ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱞᱤᱯᱤ ᱵᱟᱥᱠᱮ᱾ ᱛᱮᱦᱮᱧ ᱥᱟᱱᱛᱟᱲᱤ ᱟᱠᱷᱲᱟ ᱨᱮ ᱯᱨᱮᱥᱟᱨ ᱟᱨ ᱥᱩᱜᱟᱨ ᱵᱟᱵᱚᱛ ᱛᱮ ᱜᱟᱞᱢᱟᱨᱟᱣ ᱞᱟᱹᱜᱤᱫ ᱛᱮ ᱱᱮᱣᱛᱟ ᱦᱩᱭ ᱟᱠᱟᱱᱟ ᱰᱟᱠᱛᱟᱨ ᱜᱳᱣᱨᱟᱝᱜᱚ ᱢᱟᱱᱰᱤ᱾ ᱰᱟᱠᱛᱟᱨ ᱵᱟᱹᱵᱩ, ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱡᱚᱦᱟᱨ᱾ ᱰᱟᱠᱛᱟᱨ ᱵᱟᱹᱵᱩ, ᱟᱞᱟᱝᱟᱜ ᱜᱟᱞᱢᱟᱨᱟᱣ ᱨᱮᱱᱟᱜ ᱥᱟᱛᱟᱢ ᱫᱚ ᱠᱟᱱᱟ ᱯᱨᱮᱥᱟᱨ ᱟᱨ ᱥᱩᱜᱟᱨ᱾ ᱛᱚ ᱯᱳᱭᱞᱳ ᱛᱮ ᱞᱟᱹᱭ ᱢᱮ, ᱦᱚᱲᱢᱚ ᱨᱮ ᱯᱨᱮᱥᱟᱨ ᱞᱟᱹᱭᱛᱮ ᱪᱮᱫ ᱵᱚᱱ ᱵᱩᱡᱷᱟᱹᱣᱟ? ᱟᱪᱪᱷᱟ, ᱦᱚᱲᱢᱚ ᱨᱮᱭᱟᱜ ᱯᱨᱮᱥᱟᱨ ᱢᱮᱱᱛᱮ ᱫᱚ ᱵᱞᱟᱰ ᱯᱨᱮᱥᱟᱨ, ᱥᱮ ᱡᱟᱦᱟᱸ ᱵᱟᱝᱞᱟ ᱛᱮᱠᱚ ᱞᱟᱹᱭᱫᱟ ᱨᱚᱠᱛᱚ ᱪᱟᱯ, ᱦᱮᱸ, ᱚᱱᱟᱜᱮ ᱯᱨᱮᱥᱟᱨ ᱢᱮᱱᱛᱮ ᱫᱚ ᱵᱩᱡᱷᱟᱹᱜᱼᱟ᱾ ᱟᱫᱚ ᱟᱵᱚᱣᱟᱜ ᱦᱚᱸ ᱡᱮᱣᱮᱫ ᱡᱤᱣᱤ ᱦᱚᱲᱢᱚ ᱨᱮ ᱵᱟᱧᱪᱟᱣ ᱛᱟᱦᱮᱱ ᱞᱟᱹᱜᱤᱫ ᱫᱚ ᱮᱠᱢᱟᱛᱨᱚ ᱢᱟᱭᱟᱢ ᱜᱮ ᱫᱚᱨᱠᱟᱨᱟ᱾ ᱟᱨ ᱱᱚᱣᱟ ᱢᱟᱭᱟᱢ ᱫᱚ ᱡᱚᱢᱟ ᱛᱟᱦᱮᱱ ᱠᱟᱱᱟ ᱟᱵᱚᱣᱟᱜ ᱦᱟᱨᱴ ᱨᱮ᱾ ᱚᱱᱟ ᱦᱟᱨᱴ ᱠᱷᱚᱱᱟᱜ ᱥᱤᱨᱟ ᱫᱷᱚᱢᱚᱱᱤ ᱢᱟᱫᱽᱫᱷᱚᱢ ᱛᱮ ᱱᱚᱣᱟ ᱫᱚ ᱜᱚᱴᱟ ᱦᱚᱲᱢᱚ ᱯᱟᱥᱱᱟᱜᱼᱟ᱾ ᱦᱟᱨᱴ ᱡᱚᱠᱷᱚᱱᱮ ᱠᱚᱱᱴᱨᱟᱠᱥᱚᱱ ᱫᱟ, ᱢᱟᱱᱮ ᱠᱟᱹᱢᱤᱭᱮᱫᱟᱭ ᱟᱨᱠᱤ, ᱠᱚᱱᱴᱨᱟᱠᱥᱚᱱ ᱦᱩᱭᱩᱜ ᱠᱟᱱᱟ, ᱩᱱ ᱫᱚ ᱡᱟᱦᱟᱸ ᱦᱟᱨᱴ ᱨᱮ ᱛᱤᱱᱟᱹᱜ ᱢᱟᱭᱟᱢ ᱡᱚᱢᱟ ᱦᱮᱱᱟᱜᱼᱟ, ᱚᱱᱟ ᱠᱚᱫᱚ ᱥᱤᱨᱟ ᱩᱯᱚᱥᱤᱨᱟ ᱢᱟᱫᱽᱫᱷᱚᱢ ᱛᱮ ᱜᱚᱴᱟ ᱦᱚᱲᱢᱚ ᱨᱮ ᱪᱷᱩᱲᱭᱟᱹᱜ ᱠᱟᱱᱟ᱾ ᱛᱟᱨᱯᱚᱨᱮ ᱡᱚᱠᱷᱚᱱ ᱯᱟᱢᱯ ᱮ ᱵᱚᱱᱫᱚᱭᱮᱫᱟ, ᱦᱮᱸ, ᱩᱱᱫᱚ ᱨᱤᱞᱟᱠᱥᱮᱥᱚᱱ ᱦᱩᱭᱩᱜ ᱠᱟᱱᱟ᱾ ᱩᱱᱫᱚ ᱟᱫᱚ ᱚᱱᱟ ᱡᱟᱦᱟᱸ ᱢᱟᱭᱟᱢ ᱠᱚ ᱮᱱᱛᱮ ᱯᱟᱢᱯ ᱠᱟᱛᱮ ᱮ ᱠᱩᱞ ᱟᱠᱟᱫᱟ ᱦᱚᱲᱢᱚ ᱛᱤ ᱡᱟᱸᱜᱟ ᱨᱮ, ᱚᱱᱟ ᱠᱚᱫᱚ ᱡᱟᱦᱟᱸ ᱛᱤᱱᱟᱹᱜ ᱠᱟᱹᱢᱤ ᱨᱮ ᱞᱟᱜᱟᱣ ᱠᱟᱛᱮ ᱵᱟᱹᱠᱤ ᱠᱚᱫᱚ ᱟᱫᱚ ᱨᱩᱣᱟᱹᱲ ᱦᱤᱡᱩᱜᱼᱟ ᱟᱨᱦᱚᱸ ᱦᱟᱨᱴ ᱨᱮᱜᱮ ᱟᱨᱠᱤ᱾ ᱩᱱᱫᱚ ᱚᱱᱟ ᱨᱤᱞᱟᱠᱥᱮᱥᱚᱱ ᱯᱷᱮᱡᱽ ᱠᱚ ᱞᱟᱹᱭᱟ᱾ ᱟᱫᱚ ᱦᱚᱸᱜᱼᱚ ᱱᱟ ᱜᱮ ᱯᱨᱮᱥᱟᱨ ᱫᱚ ᱟᱨᱠᱤ᱾ ᱯᱨᱮᱥᱟᱨ ᱞᱟᱹᱭ ᱛᱮᱫᱚ ᱤᱱᱟᱹ ᱜᱮ ᱵᱩᱡᱷᱟᱹᱜᱼᱟ ᱡᱮ ᱵᱞᱟᱰ ᱯᱨᱮᱥᱟᱨ, ᱦᱚᱲᱢᱚ ᱨᱮᱭᱟᱜ ᱵᱞᱟᱰ ᱯᱨᱮᱥᱟᱨ ᱛᱤᱱᱟᱹᱜ ᱛᱟᱢᱟ ᱥᱮ ᱨᱚᱠᱛᱚ ᱪᱟᱯ ᱪᱮᱫ ᱞᱮᱠᱟ ᱦᱮᱱᱟᱜᱼᱟ ᱟᱨᱠᱤ᱾ ᱟᱪᱪᱷᱟ, ᱟᱪᱪᱷᱟ, ᱰᱟᱠᱛᱟᱨ ᱵᱟᱹᱵᱩ, ᱪᱤᱠᱟᱹᱛᱮ ᱵᱩᱡᱷᱟᱹᱜᱼᱟ ᱯᱨᱮᱥᱟᱨ ᱵᱟᱹᱲᱛᱤᱜ ᱠᱟᱱᱟ ᱥᱮ ᱠᱚᱢᱚᱜ ᱠᱟᱱᱟ? ᱟᱪᱪᱷᱟ, ᱯᱮᱥᱟᱨ ᱫᱚ ᱢᱤᱫᱴᱟᱝ ᱦᱚᱲᱢᱚ ᱠᱟᱹᱢᱤ ᱡᱷᱚᱛᱚ ᱴᱷᱤᱠ ᱴᱷᱟᱠ ᱦᱩᱭ ᱞᱟᱹᱜᱤᱫ ᱢᱤᱫᱴᱟᱝ ᱱᱤᱨᱫᱤᱥᱴᱚ ᱯᱮᱥᱟᱨ ᱫᱚᱦᱚ ᱨᱮᱭᱟᱜ ᱫᱚᱨᱠᱟᱨ᱾ ᱚᱱᱟ ᱫᱚ ᱡᱮᱢᱚᱱ ᱥᱟᱵᱷᱟᱵᱤᱠ ᱯᱮᱥᱟᱨ ᱫᱚ ᱡᱩᱫᱤ ᱮᱵᱷᱟᱨᱮᱡᱽ ᱦᱤᱥᱟᱹᱵ ᱛᱮᱢ ᱞᱟᱹᱭᱟ, ᱛᱟᱦᱞᱮ 120/80, ᱱᱚᱣᱟ ᱫᱚ ᱢᱤᱫᱴᱟᱝ ᱮᱵᱷᱟᱨᱮᱡᱽ ᱯᱮᱥᱟᱨ ᱦᱩᱭᱩᱜ ᱠᱟᱱᱟ᱾ ᱱᱚᱣᱟ ᱦᱚᱲᱢᱚ ᱨᱮᱭᱟᱜ ᱠᱟᱹᱢᱤ ᱡᱷᱚᱛᱚ ᱴᱷᱤᱠ ᱴᱷᱟᱠ ᱪᱟᱞᱟᱣ ᱞᱟᱹᱜᱤᱫ ᱢᱤᱫᱴᱟᱝ ᱱᱚᱨᱢᱟᱞ ᱯᱮᱥᱟᱨ ᱫᱚ ᱛᱟᱦᱮᱱ ᱫᱚᱨᱠᱟᱨ ᱜᱮ᱾ ᱠᱤᱱᱛᱩ ᱟᱹᱰᱤ ᱟᱹᱰᱤ ᱠᱟᱨᱚᱱ ᱦᱮᱱᱟᱜᱼᱟ, ᱡᱟᱦᱟᱸ ᱠᱟᱨᱚᱱ ᱢᱟᱫᱽᱫᱷᱚᱢ ᱛᱮ ᱯᱮᱥᱟᱨ ᱵᱟᱹᱲᱛᱤ ᱫᱟᱲᱮᱭᱟᱜᱼᱟ, ᱯᱮᱥᱟᱨ ᱠᱚᱢ ᱦᱚᱸ ᱦᱩᱭ ᱫᱟᱲᱮᱭᱟᱜᱼᱟ᱾ ᱟᱫᱚ ᱯᱮᱥᱟᱨ ᱛᱤᱨᱮ ᱵᱟᱹᱲᱛᱤᱜ ᱠᱟᱱᱟ ᱥᱮ ᱠᱚᱢᱚᱜ ᱠᱟᱱᱟ, ᱚᱱᱟ ᱫᱚ ᱪᱤᱠᱟᱹ ᱛᱮᱵᱚᱱ ᱵᱩᱡᱟ? ᱵᱟᱝ, ᱯᱮᱥᱟᱨ ᱵᱟᱹᱲᱛᱤ ᱞᱮᱱᱠᱷᱟᱱ ᱡᱮᱢᱚᱱ ᱵᱚᱦᱚᱜ ᱟᱹᱪᱩᱨ ᱫᱟᱲᱮᱭᱟᱜᱼᱟ, ᱵᱚᱦᱚᱜ ᱦᱟᱹᱥᱩ ᱦᱚᱸ ᱦᱩᱭ ᱫᱟᱲᱮᱭᱟᱜᱼᱟ, ᱦᱚᱲᱢᱚ ᱛᱤ ᱡᱟᱸᱜᱟ ᱦᱚᱸ ᱥᱟᱵᱷᱟᱵᱤᱠ ᱫᱚ ᱵᱟᱢ ᱵᱩᱡᱷᱟᱹᱣᱟ, ᱡᱟᱦᱟᱱᱟᱜ ᱵᱟᱹᱲᱤᱡ ᱮᱢ ᱵᱩᱡᱷᱟᱹᱣ ᱫᱟᱲᱮᱭᱟᱜᱼᱟ᱾ ᱟᱫᱚ ᱱᱚᱝᱠᱟ ᱵᱩᱡᱷᱟᱹᱜ ᱠᱷᱟᱱ, ᱮᱸᱰᱮᱠᱷᱟᱱ ᱫᱚ ᱛᱟᱦᱞᱮ ᱰᱟᱠᱛᱟᱨ ᱴᱷᱮᱱ ᱪᱟᱞᱟᱣ ᱠᱟᱛᱮ ᱫᱚ ᱯᱨᱮᱥᱟᱨ ᱧᱮᱞ ᱦᱚᱪᱚ ᱦᱩᱭᱩᱜᱼᱟ, ᱵᱟᱹᱲᱛᱤ ᱠᱷᱟᱹᱛᱤᱨ ᱱᱚᱝᱠᱟ ᱦᱩᱭᱩᱜ ᱠᱟᱱᱟ ᱥᱮ ᱠᱚᱢ ᱠᱷᱟᱹᱛᱤᱨ ᱱᱚᱝᱠᱟ ᱦᱩᱭᱩᱜ ᱠᱟᱱᱟ᱾ ᱟᱪᱪᱷᱟ, ᱟᱨ ᱯᱨᱮᱥᱟᱨ ᱵᱟᱹᱲᱛᱤ ᱥᱮ ᱠᱚᱢ, ᱚᱠᱟᱴᱟᱜ ᱫᱚ ᱵᱤᱯᱚᱫᱟᱱᱟᱜ ᱠᱟᱱᱟ? ᱵᱟᱱᱟᱨ ᱜᱮ ᱵᱟᱝ ᱵᱷᱟᱜᱮᱭᱟ, ᱠᱤᱱᱛᱩ ᱵᱟᱹᱲᱛᱤᱭᱟᱜ ᱫᱚ ᱠᱤᱱᱛᱩ ᱟᱨᱚ ᱵᱮᱥᱤ ᱵᱤᱯᱚᱫᱟᱜ ᱥᱮ ᱵᱚᱛᱚᱨᱟᱱᱟᱜ ᱟᱨᱠᱤ᱾ ᱵᱟᱹᱲᱛᱤ ᱠᱷᱚᱱᱟᱜ ᱜᱮ ᱟᱹᱰᱤ ᱠᱤᱪᱷᱩ ᱦᱩᱭ ᱫᱟᱲᱮᱭᱟᱜᱼᱟ, ᱚᱱᱟ ᱦᱚᱛᱮᱡ ᱛᱮᱜᱮ ᱵᱟᱹᱲᱛᱤᱭᱟᱜ ᱯᱨᱮᱥᱟᱨ ᱜᱮ ᱵᱤᱯᱚᱫ ᱫᱚ ᱵᱮᱥᱤ ᱟᱹᱜᱩᱭ ᱫᱟᱲᱮᱭᱟᱜᱼᱟ᱾ ᱛᱤᱱᱟᱹᱜ ᱫᱷᱟᱹᱵᱤᱡ ᱵᱤᱯᱚᱫ ᱦᱩᱭ ᱫᱟᱲᱮᱭᱟᱜᱼᱟ? ᱟᱫᱚ ᱯᱨᱮᱥᱟᱨ ᱡᱩᱫᱤ ᱵᱟᱹᱲᱛᱤ ᱞᱮᱱᱠᱷᱟᱱ ᱢᱤᱫ ᱦᱚᱲ ᱵᱚᱦᱚᱜ ᱟᱹᱪᱩᱨ ᱠᱟᱛᱮ ᱮ ᱵᱷᱤᱸᱫᱟᱹᱲ ᱫᱟᱲᱮᱭᱟᱜᱼᱟ᱾ ᱟᱪᱪᱷᱟ᱾ ᱵᱷᱤᱸᱫᱟᱹᱲ ᱞᱮᱱᱠᱷᱟᱱᱮ ᱩᱱᱤ ᱫᱚ ᱚᱜᱽᱜᱟᱱ ᱦᱚᱸᱭ ᱚᱜᱽᱜᱟᱱ ᱫᱟᱲᱮᱭᱟᱜᱼᱟ, ᱵᱚᱦᱚᱜ ᱨᱮᱦᱚᱸ ᱵᱟᱡᱟᱣ ᱫᱟᱲᱮᱭᱟᱜᱼᱟᱭ᱾ ᱛᱟᱪᱷᱟᱲᱟ ᱦᱚᱸ ᱡᱟᱦᱟᱸ ᱮᱱᱛᱮ ᱦᱟᱭ ᱯᱨᱮᱥᱟᱨ ᱠᱷᱚᱱᱟᱜ ᱦᱩᱭᱩᱜᱼᱟ, ᱡᱟᱦᱟᱸ ᱫᱚ ᱥᱴᱨᱳᱠ ᱠᱚ ᱞᱟᱹᱭᱫᱟ, ᱚᱱᱟ ᱦᱩᱭ ᱫᱟᱲᱮᱭᱟᱜᱼᱟ᱾ ᱚᱱᱟ ᱦᱩᱭ ᱞᱮᱱᱠᱷᱟᱱ ᱫᱚ ᱡᱩᱫᱤ ᱵᱟᱲᱟ ᱵᱟᱹᱲᱛᱤ ᱦᱩᱭ ᱫᱟᱲᱮᱭᱟᱜᱼᱟ, ᱩᱱ ᱫᱚ ᱚᱜᱽᱜᱟᱱ ᱠᱟᱛᱮ ᱦᱚᱸ ᱜᱚᱡ ᱦᱚᱸᱭ ᱜᱚᱡ ᱫᱟᱲᱮᱭᱟᱜᱼᱟ, ᱩᱱᱟᱹᱜ ᱫᱷᱟᱹᱨᱤᱡ ᱜᱮ ᱵᱤᱯᱚᱫ ᱦᱩᱭ ᱫᱟᱲᱮᱭᱟᱜᱼᱟ᱾ ᱟᱪᱪᱷᱟ, ᱱᱚᱣᱟ ᱠᱚ ᱛᱟᱦᱞᱮ ᱵᱤᱯᱚᱫ ᱦᱩᱭ ᱫᱟᱲᱮᱭᱟᱜᱼᱟ᱾ ᱛᱟᱦᱞᱮ ᱯᱨᱮᱥᱟᱨ ᱵᱮᱞᱮᱱᱥ ᱪᱤᱠᱟᱹ ᱛᱮᱵᱚᱱ ᱫᱚᱦᱚᱭᱟ? ᱯᱨᱮᱥᱟᱨ ᱡᱟᱛᱮ ᱱᱚᱨᱢᱟᱞ ᱛᱟᱦᱮᱱ ᱢᱟ᱾ ᱯᱨᱮᱥᱟᱨ ᱱᱚᱨᱢᱟᱞ ᱛᱟᱦᱮᱸ ᱞᱮᱱᱠᱷᱟᱱ ᱜᱮᱛᱚ ᱟᱵᱚᱣᱟᱜ ᱦᱚᱲᱢᱚ ᱨᱮᱭᱟᱜ ᱠᱟᱹᱢᱤ ᱫᱚ ᱴᱷᱤᱠ ᱴᱷᱟᱠ ᱦᱩᱭᱩᱜᱼᱟ᱾ ᱡᱩᱫᱤ ᱯᱨᱮᱥᱟᱨ ᱵᱟᱹᱲᱛᱤᱜᱼᱟ, ᱛᱟᱦᱞᱮ ᱵᱟᱹᱲᱛᱤ ᱨᱮᱭᱟᱜ ᱡᱟᱦᱟᱸ ᱡᱟᱦᱟᱸ ᱠᱟᱨᱚᱱ, ᱚᱱᱟ ᱠᱚᱵᱚᱱ ᱵᱟᱲᱟᱭ ᱢᱟ ᱮᱵᱚᱝ ᱚᱱᱟ ᱠᱚ ᱡᱟᱛᱮ ᱟᱞᱚ ᱦᱩᱭᱩᱜ ᱢᱟ᱾ ᱡᱟᱦᱟᱸᱭ ᱟᱹᱰᱤ ᱦᱚᱲᱢᱚ ᱵᱷᱟᱨᱤ ᱛᱟᱭᱟ, ᱢᱚᱴᱟ ᱟᱠᱟᱱᱟᱭ, ᱦᱮᱸ, ᱩᱱᱤᱭᱟᱜ ᱦᱚᱸ ᱯᱨᱮᱥᱟᱨ ᱧᱮᱞ ᱫᱟᱲᱮᱭᱟᱜᱼᱟ᱾ ᱢᱤᱫᱴᱟᱝ ᱵᱚᱝᱥᱚᱜᱚᱛᱚ ᱠᱟᱨᱚᱱ ᱦᱚᱸ ᱦᱩᱭ ᱫᱟᱲᱮᱭᱟᱜᱼᱟ᱾ ᱛᱟᱨᱯᱚᱨᱮ ᱡᱟᱦᱟᱸᱭ ᱵᱩᱞᱩᱝ ᱠᱚ ᱥᱮ ᱱᱚᱣᱟ ᱮᱱᱛᱮ ᱯᱷᱟᱥᱴ ᱯᱷᱩᱰ ᱠᱚ, ᱥᱩᱱᱩᱢ ᱵᱩᱞᱩᱝ ᱨᱮᱱᱟᱜ ᱵᱮᱥᱤ ᱡᱚᱢᱟᱜ ᱮ ᱡᱚᱢᱟ, ᱩᱱᱠᱩ ᱠᱷᱮᱛᱨᱮ ᱨᱮᱦᱚᱸ ᱯᱨᱮᱥᱟᱨ ᱵᱟᱹᱲᱛᱤ ᱨᱮᱭᱟᱜ ᱠᱷᱚᱱ ᱧᱮᱞᱚᱜᱚᱜᱼᱟ᱾ ᱟᱨᱦᱚᱸ ᱠᱤᱪᱷᱩ ᱠᱤᱪᱷᱩ ᱨᱳᱜᱽ ᱟᱡᱟᱨ ᱦᱮᱱᱟᱜᱼᱟ, ᱡᱟᱦᱟᱸ ᱠᱷᱚᱱ ᱫᱚ ᱯᱨᱮᱥᱟᱨ ᱵᱟᱹᱲᱛᱤ ᱫᱟᱲᱮᱭᱟᱜᱼᱟ᱾ ᱥᱮ ᱦᱚᱸᱜᱼᱚ ᱦᱟᱹᱥᱩ ᱨᱟᱱ ᱠᱚᱵᱚᱱ ᱧᱟᱢᱟ ᱟᱹᱛᱷᱟᱹᱣᱲᱤ, ᱱᱚᱣᱟ ᱠᱷᱚᱱ ᱦᱚᱸ ᱯᱨᱮᱥᱟᱨ ᱵᱟᱹᱲᱛᱤᱜᱼᱟ᱾ ᱛᱟᱦᱞᱮ ᱱᱚᱣᱟ ᱠᱚ ᱡᱟᱛᱮ ᱟᱞᱚ ᱵᱮᱥᱤ ᱵᱚᱱ ᱵᱮᱵᱚᱦᱟᱨ ᱢᱟ, ᱮᱸᱰᱮᱠᱷᱟᱱ ᱜᱮ ᱯᱨᱮᱥᱟᱨ ᱨᱮᱭᱟᱜ ᱵᱮᱞᱮᱱᱥ ᱫᱚᱵᱚᱱ ᱫᱚᱦᱚ ᱫᱟᱲᱮᱭᱟᱜᱼᱟ᱾ ᱥᱮ ᱦᱚᱸᱜᱼᱚ ᱠᱚᱢᱚᱜ, ᱡᱟᱦᱟᱸ ᱠᱚᱢᱚᱜ ᱦᱚᱸ ᱪᱤᱠᱟᱹ ᱛᱮᱵᱚᱱ ᱴᱮᱠᱟᱣ ᱫᱟᱨᱟᱢᱟ, ᱡᱮ ᱪᱮᱫᱟᱜ ᱠᱚᱢᱚᱜᱼᱟ? ᱦᱮᱸ, ᱦᱚᱭᱛᱳ ᱡᱚᱢ ᱠᱚᱢ ᱞᱮᱠᱷᱟᱱ ᱠᱚᱢ ᱫᱟᱲᱮᱭᱟᱜᱼᱟ᱾ ᱛᱟᱪᱷᱟᱲᱟ ᱰᱟᱭᱨᱤᱭᱟ ᱠᱚ ᱦᱩᱭ ᱞᱮᱱᱠᱷᱟᱱ ᱦᱚᱸ ᱠᱚᱢ ᱫᱟᱲᱮᱭᱟᱜᱼᱟ, ᱦᱟᱱᱛᱮ ᱯᱟᱛᱞᱟ ᱯᱟᱭᱠᱷᱟᱱᱟ ᱠᱚ ᱡᱩᱫᱤ ᱦᱩᱭᱩᱜᱼᱟ᱾ ᱟᱨ ᱚᱱᱟ ᱠᱚ ᱡᱟᱛᱮ ᱟᱞᱚ ᱦᱩᱭᱩᱜ ᱢᱟ, ᱚᱱᱟ ᱠᱚ ᱞᱟᱹᱜᱤᱫ ᱛᱮ ᱥᱟᱵᱫᱷᱟᱱ ᱛᱮᱵᱚᱱ ᱛᱟᱦᱮᱱ ᱢᱟ, ᱮᱸᱰᱮᱠᱷᱟᱱ ᱜᱮ ᱯᱨᱮᱥᱟᱨ ᱦᱚᱸ ᱵᱮᱞᱮᱱᱥ ᱨᱮ ᱛᱟᱦᱮᱱᱟ᱾ ᱟᱪᱪᱷᱟ, ᱦᱚᱲᱢᱚ ᱢᱟᱭᱟᱢ ᱨᱮ ᱥᱩᱜᱟᱨ ᱫᱚ ᱪᱮᱫ ᱠᱟᱱᱟ? ᱟᱪᱪᱷᱟ, ᱥᱩᱜᱟᱨ, ᱟᱵᱚ ᱦᱚᱲᱢᱚ ᱢᱟᱭᱟᱢ ᱨᱮ ᱥᱩᱫᱷᱩ ᱥᱩᱜᱟᱨ ᱫᱚ ᱪᱮᱫᱟᱜ, ᱟᱹᱰᱤ ᱨᱚᱠᱚᱢ ᱯᱩᱥᱴᱤ ᱡᱤᱱᱤᱥ ᱜᱮ, ᱦᱮᱸ, ᱢᱟᱭᱟᱢ ᱢᱟᱫᱽᱫᱷᱚᱢ ᱛᱮ ᱟᱵᱚᱣᱟᱜ ᱦᱚᱲᱢᱚ ᱨᱮ ᱡᱳᱜᱟᱱᱮ ᱮᱢᱟ᱾ ᱚᱱᱟ ᱢᱚᱫᱽᱫᱷᱮ ᱨᱮ ᱥᱩᱜᱟᱨ ᱦᱚᱸ ᱢᱤᱫᱴᱟᱝ ᱠᱮᱢᱤᱠᱮᱞ ᱠᱟᱱᱟ, ᱯᱚᱫᱟᱨᱛᱷᱚ ᱠᱟᱱᱟ, ᱡᱟᱦᱟᱸ ᱫᱚ ᱟᱵᱚ ᱦᱚᱲᱢᱚ ᱨᱮ ᱫᱟᱲᱮ ᱮᱢᱟᱭ᱾ ᱟᱫᱚ ᱱᱚᱣᱟ ᱦᱚᱸ ᱟᱹᱰᱤ ᱩᱛᱟᱹᱨ ᱯᱩᱥᱴᱤ ᱠᱚ ᱢᱚᱫᱽᱫᱷᱮ ᱨᱮ ᱢᱤᱫᱴᱟᱝ ᱠᱟᱱᱟ, ᱡᱟᱦᱟᱸ ᱫᱚ ᱟᱵᱚ ᱦᱚᱲᱢᱚ ᱨᱮ ᱫᱟᱲᱮ ᱡᱚᱜᱟᱣᱟᱭ ᱟᱨᱠᱤ᱾ ᱥᱩᱜᱟᱨ ᱵᱟᱹᱲᱛᱤ ᱥᱮ ᱠᱚᱢᱚᱜ ᱨᱮᱭᱟᱜ ᱪᱤᱱᱦᱟᱹ ᱫᱚ ᱪᱮᱫ? ᱟᱪᱪᱷᱟ, ᱥᱩᱜᱟᱨ ᱵᱟᱹᱲᱛᱤ ᱞᱮᱱᱠᱷᱟᱱ ᱫᱚ ᱡᱟᱦᱟᱸ ᱠᱚ ᱦᱩᱭᱩᱜᱼᱟ, ᱟᱵᱚᱣᱟᱜ ᱦᱚᱲᱢᱚ ᱠᱟᱹᱢᱤ ᱥᱟᱵᱷᱟᱵᱤᱠ ᱵᱷᱟᱵᱽᱛᱮ ᱪᱟᱞᱟᱣ ᱤᱫᱤ ᱞᱟᱹᱜᱤᱫ ᱛᱮ ᱢᱤᱫᱴᱟᱝ ᱱᱤᱨᱫᱤᱥᱴᱚ ᱢᱟᱹᱱ ᱦᱮᱱᱟᱜᱼᱟ, ᱡᱟᱦᱟᱸ ᱢᱟᱹᱱ ᱫᱚ ᱪᱮᱛᱟᱱ ᱞᱮᱱᱠᱷᱟᱱ ᱫᱚ ᱩᱱ ᱫᱚ ᱠᱤᱱᱛᱩ ᱦᱚᱲᱢᱚ ᱵᱟᱹᱲᱤᱡᱟᱭ᱾ ᱦᱮᱸ, ᱡᱮᱢᱚᱱ ᱥᱩᱜᱟᱨ ᱨᱮᱭᱟᱜ ᱥᱟᱵᱷᱟᱵᱤᱠ ᱢᱟᱛᱨᱟ ᱦᱩᱭᱩᱜ ᱠᱟᱱᱟ ᱮᱠᱷᱮᱱ ᱞᱟᱡ ᱨᱮᱫᱚ 90 ᱠᱷᱚᱱᱟᱜ 110 ᱚᱱᱠᱟ᱾ ᱟᱨ ᱡᱚᱢ ᱠᱟᱛᱮᱫ ᱫᱚ ᱡᱟᱦᱟᱸ ᱮᱱᱛᱮ ᱧᱮᱞᱚᱜᱚᱜᱼᱟ, 2 ᱜᱷᱚᱱᱴᱟ ᱯᱚᱨᱮ ᱧᱮᱞ ᱞᱮᱠᱷᱟᱱ ᱡᱟ ᱧᱮᱞᱚᱜᱚᱜᱼᱟ, ᱚᱱᱟ ᱫᱚ 90 ᱠᱷᱚᱱᱟᱜ 140 ᱫᱷᱟᱹᱵᱤᱡ᱾ ᱟᱪᱪᱷᱟ᱾ ᱟᱫᱚ ᱚᱱᱟ ᱫᱚ ᱦᱩᱭᱩᱜ ᱠᱟᱱᱟ ᱥᱩᱜᱟᱨ ᱥᱟᱵᱷᱟᱵᱤᱠ ᱢᱟᱛᱨᱟ, ᱡᱟᱦᱟᱸ ᱦᱚᱲᱢᱚ ᱠᱟᱹᱢᱤ ᱨᱮ ᱞᱟᱜᱟᱜ᱾ ᱟᱫᱚ ᱱᱚᱣᱟ ᱠᱷᱚᱱ ᱡᱩᱫᱤ ᱥᱩᱜᱟᱨ ᱵᱟᱹᱲᱛᱤᱜᱼᱟ, ᱛᱟᱦᱚᱞᱮ ᱠᱷᱟᱱ ᱠᱤᱱᱛᱩ ᱩᱱᱫᱚ ᱥᱩᱜᱟᱨ ᱫᱚ ᱥᱚᱠᱛᱤ ᱵᱟᱝ ᱮᱢ ᱠᱟᱛᱮ ᱚᱱᱟ ᱫᱚ ᱦᱚᱲᱢᱚ ᱨᱮ ᱟᱨᱦᱚᱸ ᱵᱟᱹᱲᱤᱡ ᱚᱨᱥᱚᱝ ᱧᱮᱞᱚᱜᱚᱜᱼᱟ᱾ ᱦᱮᱸ, ᱡᱮᱢᱚᱱ ᱥᱩᱜᱟᱨ ᱵᱟᱹᱲᱛᱤ ᱞᱮᱱᱠᱷᱟᱱ ᱵᱚᱦᱚᱜ ᱦᱚᱸ ᱟᱹᱪᱩᱨ ᱫᱟᱲᱮᱭᱟᱜᱼᱟ, ᱛᱟᱨᱯᱚᱨᱮ ᱯᱮᱪᱷᱟᱵ ᱠᱚᱦᱚᱸ ᱟᱹᱰᱤ, ᱨᱟᱪᱟ ᱡᱚᱝ ᱠᱚᱦᱚᱸ ᱮᱱᱛᱮ ᱟᱹᱰᱤ ᱵᱟᱹᱲᱛᱤ ᱦᱩᱭᱩᱜᱼᱟ, ᱟᱨ ᱦᱚᱲᱢᱚ ᱦᱚᱸ ᱠᱚᱢᱡᱩᱨᱤ ᱞᱟᱜᱟᱜᱼᱟ, ᱫᱟᱜ ᱠᱚᱦᱚᱸ ᱟᱹᱰᱤ ᱵᱮᱥᱤ ᱛᱮᱛᱟᱝᱟ᱾ ᱟᱫᱚ ᱚᱱᱟ ᱞᱚᱠᱠᱷᱚᱱ ᱠᱚ ᱧᱮᱞ ᱞᱮᱱᱠᱷᱟᱱ ᱩᱱᱫᱚ ᱵᱩᱡᱷᱟᱹᱜᱚᱜᱼᱟ ᱡᱮ ᱦᱮᱸ, ᱥᱩᱜᱟᱨ ᱦᱚᱭᱛᱳ ᱵᱟᱹᱲᱛᱤ ᱟᱠᱟᱱ ᱛᱟᱭᱟ, ᱩᱱᱫᱚ ᱯᱚᱨᱤᱠᱠᱷᱟ ᱠᱟᱛᱮ, ᱵᱤᱰᱟᱹᱣ ᱠᱟᱛᱮ ᱧᱮᱞ ᱫᱚᱨᱠᱟᱨ᱾ ᱛᱟᱦᱞᱮ ᱥᱩᱜᱟᱨ ᱵᱟᱹᱲᱛᱤ ᱞᱮᱱᱠᱷᱟᱱ ᱱᱚᱣᱟ ᱱᱚᱣᱟ ᱠᱚ ᱞᱚᱠᱠᱷᱚᱱ ᱵᱚᱱ ᱧᱮᱞ ᱧᱟᱢᱟ᱾ ᱧᱮᱞ ᱧᱟᱢᱟ᱾ ᱪᱮᱫᱟᱜ ᱵᱟᱹᱲᱛᱤᱜᱼᱟ ᱥᱮ ᱠᱚᱢᱚᱜᱼᱟ? ᱚᱱᱟ ᱫᱚ ᱢᱮᱱ ᱢᱤᱫᱴᱟᱝ ᱢᱟᱨᱟᱝ ᱠᱟᱨᱚᱱ ᱫᱚ ᱦᱩᱭᱩᱜ ᱠᱟᱱᱟ ᱡᱚᱢᱟᱜ᱾ ᱟᱵᱚ ᱡᱩᱫᱤ ᱯᱚᱨᱤᱢᱤᱛᱚ, ᱯᱚᱨᱤᱢᱟᱱ ᱢᱚᱛᱚ ᱡᱩᱫᱤ ᱵᱟᱵᱚᱱ ᱡᱚᱢᱟ, ᱢᱟᱱᱮ ᱵᱮᱥᱤ ᱵᱚᱱ ᱡᱚᱢᱟ, ᱦᱮᱸ, ᱢᱟᱱᱮ ᱦᱚᱲᱢᱚ ᱨᱮ ᱥᱟᱵᱷᱟᱵᱤᱠ ᱠᱟᱹᱢᱤ ᱞᱟᱹᱜᱤᱫ ᱛᱮᱦᱚᱸ ᱢᱤᱫᱴᱟᱝ ᱱᱤᱨᱫᱤᱥᱴᱚ ᱯᱚᱨᱤᱢᱟᱱ ᱠᱮᱞᱳᱨᱤ ᱞᱟᱜᱟᱜᱼᱟ, ᱡᱟᱦᱟᱸ ᱫᱚ ᱦᱚᱲᱢᱚ ᱥᱟᱵᱷᱟᱵᱤᱠ ᱠᱟᱹᱢᱤ ᱞᱟᱹᱜᱤᱫ ᱛᱮᱜᱮ ᱚᱱᱟ ᱫᱚ ᱫᱚᱨᱠᱟᱨᱟ᱾ ᱠᱤᱱᱛᱩ ᱚᱱᱟ ᱠᱷᱚᱱ ᱵᱮᱥᱤ ᱡᱩᱫᱤᱢ ᱡᱚᱢᱟ, ᱦᱮᱸ, ᱟᱹᱛᱷᱟᱹᱣᱲᱤ ᱡᱩᱫᱤᱢ ᱡᱚᱢ ᱠᱟᱜᱼᱟ, ᱦᱮᱸ, ᱵᱤᱥᱮᱥ ᱠᱚᱨᱮ ᱟᱨᱦᱚᱸ ᱦᱮᱲᱮᱢ ᱡᱤᱱᱤᱥ ᱠᱚ ᱥᱮ ᱫᱟᱠᱟ ᱠᱚ ᱥᱮ ᱚᱱᱟ ᱡᱟᱦᱟᱸ ᱠᱚ ᱞᱟᱹᱭᱟ ᱮᱱᱛᱮ ᱚᱛ ᱞᱟᱛᱟᱨ ᱨᱮᱭᱟᱜ ᱡᱤᱱᱤᱥ, ᱡᱮᱢᱚᱱ ᱟᱹᱞᱩ, ᱳᱞ, ᱚᱱᱟ ᱠᱚᱨᱮ ᱫᱚ ᱵᱮᱥᱤ ᱠᱟᱛᱮ ᱥᱩᱜᱟᱨ ᱛᱟᱦᱮᱱᱟ᱾ ᱟᱫᱚ ᱚᱱᱟ ᱠᱚ ᱡᱩᱫᱤ ᱵᱮᱥᱤᱢ ᱡᱚᱢᱟ, ᱛᱟᱦᱚᱞᱮ ᱠᱷᱟᱱ ᱫᱚ ᱥᱩᱜᱟᱨ ᱫᱤᱱ ᱫᱤᱱ ᱛᱮᱫᱚ ᱵᱟᱹᱲᱛᱤᱜᱼᱟ᱾ ᱵᱤᱥᱮᱥ ᱠᱟᱛᱮ ᱵᱚᱭᱚᱥ ᱨᱮ ᱮᱱᱛᱮ 50 ᱵᱚᱪᱷᱚᱨ ᱯᱚᱨᱮ ᱡᱟᱦᱟᱸᱭ ᱡᱩᱫᱤ ᱡᱚᱢᱟᱜ ᱦᱚᱸ ᱥᱤᱢᱤᱛᱚ ᱵᱟᱠᱚ ᱫᱚᱦᱚᱭᱟ, ᱩᱱᱫᱚ ᱥᱩᱜᱟᱨ ᱵᱟᱹᱲᱛᱤ ᱧᱮᱞᱚᱜᱚᱜᱼᱟ᱾ ᱟᱪᱪᱷᱟ, ᱥᱩᱜᱟᱨ ᱦᱩᱭ ᱞᱮᱠᱷᱟᱱ ᱪᱮᱫ ᱠᱚ ᱵᱟᱵᱚᱱ ᱡᱚᱢᱟ? ᱥᱩᱜᱟᱨ ᱡᱟᱦᱟᱸ ᱠᱷᱚᱱ ᱮᱱᱛᱮ ᱵᱟᱹᱲᱛᱤᱜᱼᱟ, ᱚᱱᱟ ᱠᱚ ᱢᱚᱫᱽᱫᱷᱮ ᱨᱮᱫᱚ ᱢᱤᱥᱴᱤ, ᱢᱟᱱᱮ ᱦᱮᱲᱮᱢ ᱡᱤᱱᱤᱥ ᱠᱚᱫᱚ ᱡᱷᱚᱛᱚ ᱜᱮ ᱵᱟᱨᱚᱱ ᱛᱟᱦᱮᱱᱟ᱾ ᱟᱨ ᱚᱛ ᱨᱮᱱᱟᱜ ᱡᱟᱦᱟᱸ ᱡᱤᱱᱤᱥ ᱪᱤᱱᱤ ᱠᱚᱢ ᱞᱟᱹᱭ, ᱫᱟᱠᱟᱢ ᱞᱟᱹᱭ, ᱫᱟᱠᱟ ᱨᱮᱱᱟᱜ, ᱢᱟᱱᱮ ᱪᱟᱣᱞᱮ ᱠᱷᱚᱱᱟᱜ ᱡᱟᱦᱟᱸ ᱮᱱᱛᱮ ᱡᱚᱢᱟᱜ ᱠᱚ ᱟᱵᱚ ᱵᱚᱱ ᱡᱚᱢᱟ, ᱚᱱᱟ ᱢᱚᱫᱽᱫᱷᱮ ᱨᱮ ᱫᱟᱠᱟ ᱦᱮᱱᱟᱜᱼᱟ, ᱠᱷᱟᱹᱡᱟᱹᱲᱤ ᱦᱮᱱᱟᱜᱼᱟ, ᱛᱟᱵᱮᱱ ᱦᱮᱱᱟᱜᱼᱟ᱾ ᱦᱮᱸ, ᱚᱱᱟ ᱫᱚ ᱠᱤᱱᱛᱩ ᱯᱚᱨᱤᱢᱟᱱ ᱢᱚᱛᱚ ᱜᱮ ᱡᱚᱢ ᱦᱩᱭᱩᱜᱼᱟ, ᱵᱮᱥᱤ ᱫᱚ ᱡᱚᱢ ᱵᱟᱝ ᱜᱟᱱᱚᱜᱼᱟ᱾ ᱦᱮᱸ, ᱟᱨ ᱮᱴᱟᱜ ᱯᱷᱚᱞ ᱢᱩᱞ ᱠᱚ ᱢᱚᱫᱽᱫᱷᱮ ᱨᱮᱫᱚ ᱡᱮᱢᱚᱱ ᱦᱮᱲᱮᱢ ᱯᱷᱚᱞ ᱠᱚᱫᱚ, ᱵᱤᱥᱮᱥ ᱠᱟᱛᱮ ᱱᱚᱣᱟ ᱟᱯᱮᱞ ᱠᱚ, ᱛᱟᱨᱯᱚᱨᱮ ᱥᱚᱯᱮᱫᱟ ᱠᱚ, ᱚᱱᱟ ᱫᱚ ᱢᱤᱫᱴᱟᱝ ᱞᱤᱢᱤᱴ ᱨᱮ ᱫᱚᱦᱚ ᱠᱟᱛᱮᱫ ᱜᱮ ᱡᱚᱢ ᱵᱷᱟᱜᱮᱭᱟ, ᱚᱱᱟ ᱡᱮᱦᱮᱛᱩ ᱦᱮᱲᱮᱢ ᱜᱮᱭᱟ᱾ ᱛᱚ ᱚᱱᱟ ᱦᱚᱛᱮᱡ ᱛᱮ, ᱮᱵᱚᱝ ᱱᱚᱣᱟ ᱚᱛ ᱞᱟᱛᱟᱨ ᱨᱮᱱᱟᱜ ᱡᱟᱦᱟᱸ ᱫᱟ ᱠᱚ ᱟᱨᱠᱤ, ᱚᱱᱟ ᱠᱚᱦᱚᱸ ᱯᱟᱨᱚᱛᱚ ᱯᱚᱠᱠᱷᱮ ᱥᱩᱜᱟᱨ ᱨᱩᱜᱤ ᱠᱷᱮᱛᱨᱮ ᱨᱮᱫᱚ ᱡᱚᱢ ᱫᱚ ᱵᱟᱨᱚᱱ ᱜᱮ ᱛᱟᱦᱮᱱᱟ, ᱵᱟᱝᱠᱷᱟᱱ ᱫᱚ ᱥᱩᱜᱟᱨ ᱠᱚᱱᱴᱨᱳᱞ ᱵᱟᱝ ᱛᱟᱦᱮᱱᱟ᱾ ᱢᱟᱱᱮ ᱟᱢ ᱡᱚᱢ ᱡᱩᱫᱤ ᱴᱷᱤᱠ ᱴᱷᱟᱠᱮᱢ ᱠᱚᱨᱟᱣᱟ, ᱛᱟᱦᱚᱞᱮ ᱥᱩᱜᱟᱨ ᱟᱢᱟᱜ ᱠᱚᱱᱴᱨᱳᱞ ᱨᱮ ᱛᱟᱦᱮᱱᱟ᱾ ᱠᱚᱱᱴᱨᱳᱞ ᱨᱮ ᱛᱟᱦᱮᱱᱟ ᱟᱨᱠᱤ᱾ ᱟᱫᱚ ᱚᱱᱟ ᱠᱚᱫᱚ ᱟᱵᱚ ᱦᱚᱸ ᱵᱟᱲᱟᱭ ᱫᱚᱦᱚ ᱠᱟᱛᱮ ᱫᱤᱥᱟᱹ ᱦᱩᱫᱤᱥ ᱫᱚᱦᱚ ᱦᱩᱭᱩᱜ ᱛᱟᱵᱚᱱᱟ ᱮᱵᱚᱝ ᱚᱱᱠᱟ ᱠᱟᱛᱮ ᱜᱮ ᱪᱟᱞᱟᱣ ᱤᱫᱤᱜ᱾ ᱟᱪᱪᱷᱟ, ᱰᱟᱠᱛᱟᱨ ᱵᱟᱹᱵᱩ, ᱥᱩᱜᱟᱨ ᱵᱟᱹᱲᱛᱤ ᱥᱮ ᱠᱚᱢ ᱞᱮᱱᱠᱷᱟᱱ ᱦᱚᱲᱢᱚ ᱨᱮᱭᱟᱜ ᱚᱠᱟ ᱚᱠᱟ ᱴᱷᱮᱱ ᱪᱮᱫ ᱞᱮᱠᱟᱱ ᱟᱱᱟᱴ ᱛᱮᱭᱟᱨᱚᱜᱼᱟ? ᱥᱩᱜᱟᱨ ᱵᱟᱹᱲᱛᱤ ᱞᱮᱱᱠᱷᱟᱱ, ᱱᱚᱣᱟ ᱫᱚ ᱡᱮᱦᱮᱛᱩ ᱢᱤᱫᱴᱟᱝ ᱥᱤᱥᱴᱮᱢᱤᱠ ᱰᱤᱡᱤᱡᱽ ᱠᱚ ᱞᱟᱹᱭᱟ ᱟᱨᱠᱤ, ᱢᱟᱱᱮ ᱡᱷᱚᱛᱚ ᱚᱨᱜᱟᱱ ᱜᱮ, ᱟᱵᱚᱣᱟᱜ ᱡᱷᱚᱛᱚ ᱯᱩᱨᱟᱹ ᱦᱚᱲᱢᱚ ᱜᱮ ᱱᱚᱣᱟ ᱫᱚ ᱮᱯᱷᱮᱠᱴᱟᱭ᱾ ᱥᱩᱜᱟᱨ ᱡᱩᱫᱤ ᱵᱟᱹᱲᱛᱤᱜᱼᱟ ᱦᱚᱲᱢᱚ ᱢᱟᱭᱟᱢ ᱨᱮ, ᱪᱮᱫ ᱞᱮᱠᱟ? ᱡᱮᱢᱚᱱ ᱠᱤᱰᱱᱤ ᱨᱮᱭᱟᱜ ᱠᱟᱛᱷᱟ ᱜᱤᱧ ᱞᱟᱹᱭᱟ, ᱠᱤᱰᱱᱤ ᱠᱤᱱᱛᱩ ᱢᱤᱫ ᱫᱤᱱ ᱛᱮᱫᱚ ᱵᱟᱝ ᱠᱷᱟᱨᱟᱯᱚᱜᱼᱟ, ᱠᱤᱱᱛᱩ ᱠᱤᱰᱱᱤ ᱦᱚᱸ ᱠᱷᱟᱨᱟᱯ ᱫᱟᱲᱮᱭᱟᱜᱼᱟ᱾ ᱟᱪᱪᱷᱟ᱾ ᱦᱮᱸ, ᱛᱟᱨᱯᱚᱨᱮ ᱵᱨᱮᱱ ᱨᱮᱦᱚᱸ ᱱᱚᱣᱟ ᱨᱮᱱᱟᱜ ᱮᱯᱷᱮᱠᱴ ᱯᱟᱲᱟᱜᱼᱟ᱾ ᱦᱮᱸ, ᱩᱭᱦᱟᱹᱨ ᱥᱚᱠᱛᱤ, ᱪᱤᱱᱛᱟᱹ ᱥᱚᱠᱛᱤ ᱠᱚᱦᱚᱸ ᱠᱚᱢ ᱦᱮᱡ ᱫᱟᱲᱮᱭᱟᱜᱼᱟ᱾ ᱛᱟᱨᱯᱚᱨᱮ, ᱦᱮᱸ, ᱢᱮᱫ ᱨᱮᱭᱟᱜ ᱦᱚᱸ ᱡᱮᱢᱚᱱ ᱧᱮᱞ ᱟᱠᱟᱱᱟ ᱡᱮ ᱥᱩᱜᱟᱨ ᱨᱩᱜᱤ ᱠᱚᱫᱚ ᱟᱹᱰᱤ ᱞᱚᱜᱚᱱ ᱜᱮ ᱪᱷᱟᱹᱱᱤ ᱠᱚ ᱯᱟᱲᱟᱜ ᱛᱟᱠᱚᱣᱟ᱾ ᱱᱚᱣᱟ ᱫᱚ ᱠᱤᱱᱛᱩ ᱥᱩᱜᱟᱨ ᱛᱟᱦᱮᱸ ᱞᱮᱱᱠᱷᱟᱱ ᱜᱮ ᱱᱚᱝᱠᱟ ᱧᱮᱞᱚᱜᱚᱜᱼᱟ᱾ ᱛᱟᱨᱯᱚᱨᱮ ᱦᱟᱨᱴ ᱨᱮᱭᱟᱜ ᱦᱚᱸ ᱠᱤᱪᱷᱩ ᱚᱥᱩᱵᱤᱫᱷᱟ ᱦᱩᱭᱩᱜᱼᱟ᱾ ᱦᱟᱨᱴ ᱨᱮᱭᱟᱜ ᱦᱚᱸ ᱥᱩᱜᱟᱨ ᱨᱩᱜᱤ ᱠᱚᱫᱚ ᱟᱹᱰᱤ ᱥᱚᱢᱚᱭ ᱦᱟᱨᱴ ᱨᱮᱭᱟᱜ ᱟᱹᱰᱤ ᱢᱟᱨᱟᱝ ᱨᱳᱜᱽ ᱠᱚᱦᱚᱸ ᱧᱟᱢ ᱠᱚᱣᱟ᱾ ᱟᱪᱪᱷᱟ᱾ ᱟᱨ ᱱᱟᱨᱵᱷ ᱨᱮᱦᱚᱸ ᱟᱵᱚ ᱠᱷᱚᱛᱤᱭᱟᱭ ᱡᱩᱫᱤ ᱥᱩᱜᱟᱨ ᱵᱮᱥᱤ ᱛᱟᱦᱮᱸ ᱞᱮᱱᱠᱷᱟᱱ, ᱦᱮᱸ, ᱩᱱᱫᱚ ᱚᱱᱟ ᱛᱤ ᱡᱟᱸᱜᱟ ᱠᱚ ᱡᱷᱤᱱᱡᱷᱤᱱᱟᱜᱼᱟ, ᱚᱱᱟ ᱠᱚ ᱦᱩᱭ ᱫᱟᱲᱮᱭᱟᱜᱼᱟ᱾ ᱢᱟᱱᱮ ᱡᱷᱚᱛᱚ ᱥᱤᱥᱴᱮᱢ ᱜᱮ ᱦᱮᱢᱯᱟᱨᱟᱭ ᱟᱨᱠᱤ᱾ ᱟᱪᱪᱷᱟ, ᱱᱚᱣᱟ ᱠᱚ ᱡᱤᱱᱤᱥ ᱛᱟᱦᱞᱮ ᱛᱤᱱᱟᱹᱜ ᱵᱤᱯᱚᱫ ᱟᱱᱟᱜ ᱠᱟᱱᱟ? ᱵᱤᱯᱚᱫ ᱫᱚ ᱪᱮᱫᱟᱜ ᱵᱟᱝ? ᱦᱮᱸ, ᱮᱠᱷᱚᱱ ᱦᱚᱲᱢᱚ ᱨᱮ ᱡᱩᱫᱤ ᱵᱮᱥᱤ ᱥᱩᱜᱟᱨ ᱛᱟᱦᱮᱱᱟ, ᱚᱱᱟ ᱡᱩᱫᱤ ᱠᱚᱱᱴᱨᱳᱞ ᱨᱮ ᱵᱟᱵᱚᱱ ᱫᱚᱦᱚᱭᱟ, ᱠᱚᱱᱴᱨᱳᱞ ᱨᱮ ᱫᱚᱦᱚ ᱨᱮᱭᱟᱜ ᱫᱚ ᱯᱳᱭᱞᱳ ᱠᱟᱛᱷᱟ ᱦᱩᱭᱩᱜ ᱠᱟᱱᱟ, ᱪᱮᱠᱟᱯ ᱠᱟᱛᱮᱫ ᱟᱢ ᱵᱟᱲᱟᱭ ᱦᱩᱭᱩᱜ ᱛᱟᱢᱟ ᱥᱩᱜᱟᱨ ᱵᱮᱥᱤ ᱦᱮᱱᱟᱜ ᱥᱮ ᱵᱟᱝ᱾ ᱡᱚᱠᱷᱚᱱ ᱜᱮᱢ ᱧᱮᱞ ᱠᱮᱫᱟ ᱵᱮᱥᱤ ᱦᱮᱱᱟᱜ ᱛᱟᱢᱟ, ᱛᱟᱦᱞᱮ ᱯᱮᱭᱟ ᱟᱞᱮ ᱰᱟᱠᱛᱟᱨᱤ ᱠᱷᱚᱱ ᱫᱚᱞᱮ ᱩᱯᱚᱫᱮᱥ ᱞᱮ ᱮᱢᱟ ᱠᱚᱣᱟ᱾ ᱢᱤᱫᱴᱟᱝ ᱫᱚ ᱦᱩᱭᱩᱜ ᱠᱟᱱᱟ ᱨᱟᱱ, ᱫᱚᱥᱟᱨ ᱫᱚ ᱦᱩᱭᱩᱜ ᱠᱟᱱᱟ ᱰᱟᱭᱮᱴ ᱠᱚᱱᱴᱨᱳᱞ, ᱛᱮᱥᱟᱨ ᱫᱚ ᱦᱩᱭᱩᱜ ᱠᱟᱱᱟ ᱠᱟᱹᱢᱤ ᱦᱩᱭᱩᱜ ᱛᱟᱢᱟ᱾ ᱠᱟᱹᱢᱤ ᱡᱩᱫᱤ ᱵᱟᱝ ᱦᱩᱭᱩᱜ ᱛᱟᱢ ᱨᱮᱦᱚᱸ, ᱟᱢ ᱫᱚ ᱚᱱᱛᱚᱛᱚ ᱫᱟᱬᱟ ᱵᱟᱲᱟᱭ ᱢᱮ ᱟᱨᱠᱤ, ᱥᱮᱛᱟᱜ ᱟᱹᱭᱩᱵ᱾ ᱛᱟᱲᱟᱢ ᱫᱚ ᱫᱚᱢᱮ ᱜᱮ ᱞᱟᱹᱠᱛᱤᱭᱟ᱾ ᱚᱱᱟ ᱠᱚᱫᱚ ᱫᱚᱨᱠᱟᱨ ᱜᱮ᱾ ᱟᱪᱪᱷᱟ, ᱥᱩᱜᱟᱨ ᱠᱤ ᱵᱮᱞᱮᱱᱥ ᱨᱮ ᱫᱚᱦᱚ ᱜᱟᱱᱚᱜᱼᱟ? ᱟᱨ ᱪᱤᱠᱟᱹ ᱞᱮᱠᱟᱛᱮ ᱫᱚᱦᱚ ᱜᱟᱱᱚᱜᱼᱟ? ᱥᱩᱜᱟᱨ ᱫᱚ ᱵᱮᱞᱮᱱᱥ ᱫᱚᱦᱚ ᱜᱮ ᱦᱩᱭᱩᱜ ᱛᱟᱵᱚᱱᱟ᱾ ᱪᱮᱫᱟᱜ ᱵᱟᱝᱢᱟ ᱵᱟᱹᱲᱛᱤ ᱥᱩᱜᱟᱨ ᱛᱟᱦᱮᱸ ᱞᱮᱱᱠᱷᱟᱱ ᱦᱚᱲᱢᱚ ᱢᱟᱭᱟᱢ ᱨᱮ, ᱮᱸᱰᱮᱠᱷᱟᱱ ᱠᱤᱱᱛᱩ ᱱᱟᱱᱟ ᱨᱚᱠᱚᱢ ᱨᱳᱜᱽ ᱠᱚ, ᱟᱡᱟᱨ ᱠᱚ, ᱟᱱᱟᱴ ᱠᱚ ᱧᱮᱞᱚᱜᱚᱜ ᱠᱟᱱᱟ᱾ ᱠᱟᱡᱮᱭ ᱥᱩᱜᱟᱨ ᱫᱚ ᱥᱟᱵᱷᱟᱵᱤᱠ ᱨᱮ ᱵᱮᱞᱮᱱᱥ ᱨᱮᱫᱚ ᱫᱚᱦᱚ ᱜᱮ ᱦᱩᱭᱩᱜ ᱛᱟᱵᱚᱱᱟ᱾ ᱮᱵᱚᱝ ᱪᱮᱫᱠᱟ ᱠᱟᱛᱮᱫ ᱵᱚᱱ ᱫᱚᱦᱚᱭᱟ, ᱚᱱᱟ ᱫᱚ ᱞᱟᱦᱟᱛᱮ ᱞᱟᱹᱭ ᱦᱩᱭᱱᱟ ᱡᱮ ᱪᱮᱫ ᱪᱮᱫ ᱠᱚ ᱵᱮᱥᱤ ᱡᱚᱢ ᱞᱮᱠᱷᱟᱱ, ᱪᱮᱫ ᱪᱮᱫ ᱠᱚ ᱵᱮᱥᱤ ᱵᱮᱵᱚᱦᱟᱨ ᱞᱮᱠᱷᱟᱱ, ᱥᱮ ᱟᱢ ᱫᱚ ᱡᱩᱫᱤ ᱡᱚᱢ ᱫᱟᱢ, ᱡᱚᱢ ᱫᱟᱢ, ᱠᱤᱱᱛᱩ ᱫᱩᱲᱩᱵ ᱠᱟᱛᱮᱫ ᱜᱮ ᱫᱤᱱᱮᱢ ᱠᱷᱟᱸᱰᱟᱣ ᱮᱫᱟ, ᱚᱸᱰᱮ ᱦᱚᱸ ᱠᱤᱱᱛᱩ ᱥᱩᱜᱟᱨ ᱵᱟᱹᱲᱛᱤ ᱨᱮᱭᱟᱜ ᱪᱟᱱᱥ ᱛᱟᱦᱮᱱᱟ᱾ ᱛᱚ ᱚᱱᱟ ᱦᱚᱛᱮᱡ ᱛᱮ ᱠᱟᱹᱢᱤ ᱦᱚᱸ ᱥᱟᱵᱷᱟᱵᱤᱠ ᱜᱮᱢ ᱠᱟᱹᱢᱤ ᱤᱫᱤᱭᱟ, ᱡᱚᱛᱚ ᱜᱮᱢ ᱠᱟᱹᱢᱤᱭᱟ᱾ ᱠᱟᱹᱢᱤ ᱵᱟᱝ ᱛᱟᱦᱮᱸ ᱞᱮᱱᱠᱷᱟᱱ ᱛᱟᱲᱟᱢ ᱵᱟᱲᱟ, ᱫᱟᱬᱟ ᱠᱟᱛᱮᱫ ᱦᱚᱲᱢᱚ ᱨᱮᱭᱟᱜ ᱥᱩᱜᱟᱨ ᱡᱷᱚᱨᱟᱣ ᱦᱩᱭᱩᱜᱼᱟ᱾ ᱟᱫᱚ ᱱᱚᱜᱼᱚ ᱱᱚᱝᱠᱟ ᱠᱟᱛᱮ ᱪᱮᱫᱟᱜ ᱵᱟᱝᱢᱟ ᱵᱟᱹᱲᱛᱤ ᱥᱩᱜᱟᱨ ᱛᱟᱦᱮᱸ ᱞᱮᱱᱠᱷᱟᱱ ᱦᱚᱲᱢᱚ ᱢᱟᱭᱟᱢ ᱨᱮ, ᱮᱸᱰᱮᱠᱷᱟᱱ ᱠᱤᱱᱛᱩ ᱱᱟᱱᱟ ᱨᱚᱠᱚᱢ ᱨᱳᱜᱽ ᱠᱚ, ᱟᱡᱟᱨ ᱠᱚ, ᱟᱱᱟᱴ ᱠᱚ ᱧᱮᱞᱚᱜᱚᱜ ᱠᱟᱱᱟ᱾ ᱠᱟᱡᱮᱭ ᱥᱩᱜᱟᱨ ᱫᱚ ᱥᱟᱵᱷᱟᱵᱤᱠ ᱨᱮ ᱵᱮᱞᱮᱱᱥ ᱨᱮᱫᱚ ᱫᱚᱦᱚ ᱜᱮ ᱦᱩᱭᱩᱜ ᱛᱟᱵᱚᱱᱟ᱾ ᱮᱵᱚᱝ ᱪᱮᱫᱠᱟ ᱠᱟᱛᱮᱫ ᱵᱚᱱ ᱫᱚᱦᱚᱭᱟ, ᱚᱱᱟ ᱫᱚ ᱞᱟᱦᱟᱛᱮ ᱞᱟᱹᱭ ᱦᱩᱭᱱᱟ ᱡᱮ ᱪᱮᱫ ᱪᱮᱫ ᱠᱚ ᱵᱮᱥᱤ ᱡᱚᱢ ᱞᱮᱠᱷᱟᱱ, ᱪᱮᱫ ᱪᱮᱫ ᱠᱚ ᱵᱮᱥᱤ ᱵᱮᱵᱚᱦᱟᱨ ᱞᱮᱠᱷᱟᱱ, ᱥᱮ ᱟᱢ ᱫᱚ ᱡᱩᱫᱤ ᱡᱚᱢ ᱫᱟᱢ, ᱡᱚᱢ ᱫᱟᱢ, ᱠᱤᱱᱛᱩ ᱫᱩᱲᱩᱵ ᱠᱟᱛᱮᱫ ᱜᱮ ᱫᱤᱱᱮᱢ ᱠᱷᱟᱸᱰᱟᱣ ᱮᱫᱟ, ᱚᱸᱰᱮ ᱦᱚᱸ ᱠᱤᱱᱛᱩ ᱥᱩᱜᱟᱨ ᱵᱟᱹᱲᱛᱤ ᱨᱮᱭᱟᱜ ᱪᱟᱱᱥ ᱛᱟᱦᱮᱱᱟ᱾ ᱛᱚ ᱚᱱᱟ ᱦᱚᱛᱮᱡ ᱛᱮ ᱠᱟᱹᱢᱤ ᱦᱚᱸ ᱥᱟᱵᱷᱟᱵᱤᱠ ᱜᱮᱢ ᱠᱟᱹᱢᱤ ᱤᱫᱤᱭᱟ, ᱡᱚᱛᱚ ᱜᱮᱢ ᱠᱟᱹᱢᱤᱭᱟ᱾ ᱠᱟᱹᱢᱤ ᱵᱟᱝ ᱛᱟᱦᱮᱸ ᱞᱮᱱᱠᱷᱟᱱ ᱛᱟᱲᱟᱢ ᱵᱟᱲᱟ, ᱫᱟᱬᱟ ᱠᱟᱛᱮᱫ ᱦᱚᱲᱢᱚ ᱨᱮᱭᱟᱜ ᱥᱩᱜᱟᱨ ᱡᱷᱚᱨᱟᱣ ᱦᱩᱭᱩᱜᱼᱟ᱾ ᱟᱫᱚ ᱱᱚᱜᱼᱚ ᱱᱚᱝᱠᱟ ᱠᱟᱛᱮ ᱪᱮᱫᱟᱜ ᱵᱟᱝᱢᱟ ᱵᱟᱹᱲᱛᱤ ᱥᱩᱜᱟᱨ ᱛᱟᱦᱮᱸ ᱞᱮᱱᱠᱷᱟᱱ ᱦᱚᱲᱢᱚ ᱢᱟᱭᱟᱢ ᱨᱮ, ᱮᱸᱰᱮᱠᱷᱟᱱ ᱠᱤᱱᱛᱩ ᱱᱟᱱᱟ ᱨᱚᱠᱚᱢ ᱨᱳᱜᱽ ᱠᱚ, ᱟᱡᱟᱨ ᱠᱚ, ᱟᱱᱟᱴ ᱠᱚ ᱧᱮᱞᱚᱜᱚᱜ ᱠᱟᱱᱟ᱾ ᱠᱟᱡᱮᱭ ᱥᱩᱜᱟᱨ ᱫᱚ ᱥᱟᱵᱷᱟᱵᱤᱠ ᱨᱮ ᱵᱮᱞᱮᱱᱥ ᱨᱮᱫᱚ ᱫᱚᱦᱚ ᱜᱮ ᱦᱩᱭᱩᱜ ᱛᱟᱵᱚᱱᱟ᱾ ᱮᱵᱚᱝ ᱪᱮᱫ ᱞᱮᱠᱟ ᱠᱟᱛᱮᱫ ᱵᱚᱱ ᱫᱚᱦᱚᱭᱟ, ᱚᱱᱟ ᱫᱚ ᱞᱟᱦᱟᱛᱮ ᱞᱟᱹᱭ ᱦᱩᱭᱱᱟ ᱡᱮ ᱪᱮᱫ ᱪᱮᱫ ᱠᱚ ᱵᱮᱥᱤ ᱡᱚᱢ ᱞᱮᱠᱷᱟᱱ, ᱪᱮᱫ ᱪᱮᱫ ᱠᱚ ᱵᱮᱥᱤ ᱵᱮᱵᱚᱦᱟᱨ ᱞᱮᱠᱷᱟᱱ, ᱥᱮ ᱟᱢ ᱫᱚ ᱡᱩᱫᱤ ᱡᱚᱢ ᱫᱟᱢ, ᱡᱚᱢ ᱫᱟᱢ, ᱠᱤᱱᱛᱩ ᱫᱩᱲᱩᱵ ᱠᱟᱛᱮᱫ ᱜᱮ ᱫᱤᱱᱟᱹᱢ ᱠᱷᱟᱸᱰᱟᱣ ᱮᱫᱟ, ᱚᱸᱰᱮ ᱦᱚᱸ ᱠᱤᱱᱛᱩ ᱥᱩᱜᱟᱨ ᱵᱟᱹᱲᱛᱤ ᱨᱮᱭᱟᱜ ᱪᱟᱱᱥ ᱛᱟᱦᱮᱱᱟ᱾ ᱛᱚ ᱚᱱᱟ ᱦᱚᱛᱮᱡ ᱛᱮ ᱠᱟᱹᱢᱤ ᱦᱚᱸ ᱥᱟᱵᱷᱟᱵᱤᱠ ᱜᱮᱢ ᱠᱟᱹᱢᱤ ᱤᱫᱤᱭᱟ, ᱡᱚᱛᱚ ᱜᱮᱢ ᱠᱟᱹᱢᱤᱭᱟ᱾ ᱠᱟᱹᱢᱤ ᱵᱟᱝ ᱛᱟᱦᱮᱸ ᱞᱮᱱᱠᱷᱟᱱ ᱛᱟᱲᱟᱢ ᱵᱟᱲᱟ, ᱫᱟᱬᱟ ᱠᱟᱛᱮᱫ ᱦᱚᱲᱢᱚ ᱨᱮᱭᱟᱜ ᱥᱩᱜᱟᱨ ᱡᱷᱚᱨᱟᱣ ᱦᱩᱭᱩᱜᱼᱟ᱾ ᱟᱫᱚ ᱱᱚᱜᱼᱚ ᱱᱚᱝᱠᱟ ᱠᱟᱛᱮ ᱯᱚᱨᱮ ᱫᱚ ᱥᱟᱫᱷᱟᱨᱚᱱᱛᱚ ᱪᱮᱠᱟᱯ ᱨᱮ ᱛᱟᱦᱮᱸ ᱦᱩᱭᱩᱜᱼᱟ, ᱨᱟᱱ ᱦᱚᱸ ᱡᱚᱢ ᱤᱫᱤ ᱦᱩᱭᱩᱜᱼᱟ, ᱟᱨ ᱩᱱ ᱫᱚ ᱮᱠᱟᱞᱛᱮ ᱵᱚᱱᱫᱚ ᱯᱨᱮᱥᱟᱨᱮᱢ ᱞᱟᱹᱭ, ᱥᱩᱜᱟᱨᱮᱢ ᱞᱟᱹᱭ, ᱵᱟᱱᱟᱨ ᱟᱡᱟᱨ ᱜᱮ ᱠᱤᱱᱛᱩ ᱥᱮᱬᱟ ᱟᱡᱟᱨ ᱠᱟᱱᱟ᱾ ᱱᱚᱣᱟ ᱫᱚ ᱢᱤᱫ ᱫᱤᱱᱮᱢ ᱨᱟᱱ ᱮᱱᱟ, ᱫᱚᱥᱟᱨ ᱫᱤᱱ ᱜᱮᱢ ᱵᱷᱟᱜᱮ ᱜᱚᱫ ᱮᱱᱟ, ᱱᱚᱝᱠᱟ ᱫᱚ ᱵᱟᱝ ᱠᱟᱱᱟ᱾ ᱦᱮᱸ, ᱱᱚᱣᱟ ᱠᱚᱫᱚ ᱱᱤᱭᱚᱢ ᱨᱮ ᱛᱟᱦᱮᱸ ᱦᱩᱭᱩᱜᱼᱟ, ᱱᱤᱡᱮ ᱦᱚᱸ ᱨᱳᱜᱽ ᱥᱚᱢᱵᱚᱱᱫᱷᱮ ᱵᱩᱡᱷᱟᱹᱣ ᱦᱩᱭᱩᱜᱼᱟ, ᱱᱤᱡᱮ ᱥᱚᱪᱮᱛᱚᱱ ᱛᱟᱦᱮᱸ ᱦᱩᱭᱩᱜᱼᱟ, ᱚᱱᱠᱟ ᱠᱟᱛᱮᱫ ᱱᱤᱭᱚᱢ ᱢᱚᱛᱚ ᱪᱟᱞᱟᱣ ᱦᱩᱭᱩᱜᱼᱟ, ᱛᱚᱵᱮᱱᱟ ᱟᱢᱟᱜ ᱦᱚᱲᱢᱚ ᱵᱷᱟᱜᱮ ᱛᱟᱦᱮᱱᱟ᱾ ᱟᱨ ᱵᱟᱝᱠᱷᱟᱱ ᱯᱨᱮᱥᱟᱨ ᱵᱮᱥᱤ ᱛᱟᱦᱮᱸ ᱞᱮᱱᱠᱷᱟᱱ, ᱯᱨᱮᱥᱟᱨ ᱠᱚᱱᱴᱨᱳᱞ ᱵᱟᱝ ᱛᱟᱦᱮᱸ ᱞᱮᱱᱠᱷᱟᱱ, ᱟᱹᱰᱤ ᱨᱚᱠᱚᱢ ᱢᱟᱨᱟᱝ ᱟᱡᱟᱨ, ᱢᱟᱱᱮ ᱮᱢᱚᱱᱠᱤ ᱥᱴᱨᱳᱠ, ᱮᱢᱚᱱᱠᱤ ᱡᱤᱣᱤ ᱟᱞᱟᱭ ᱦᱚᱸ ᱟᱞᱟᱭ ᱫᱷᱟᱹᱨᱤᱡ ᱦᱩᱭ ᱫᱟᱲᱮᱭᱟᱜᱼᱟ᱾ ᱟᱫᱚ ᱥᱩᱜᱟᱨ ᱠᱷᱮᱛᱨᱮ ᱦᱚᱸ ᱛᱟᱭ, ᱦᱮᱸ, ᱥᱩᱜᱟᱨ ᱫᱚ ᱮᱢᱚᱱ ᱢᱤᱫᱴᱟᱝ ᱨᱳᱜᱽ ᱠᱟᱱᱟ ᱡᱟᱦᱟᱸ ᱫᱚ ᱟᱵᱚᱣᱟᱜ ᱦᱚᱲᱢᱚ ᱨᱮᱭᱟᱜ ᱡᱷᱚᱛᱚ ᱥᱤᱥᱴᱮᱢ ᱜᱮ ᱱᱚᱥᱴᱚ ᱫᱟᱲᱮᱭᱟᱜᱼᱟ᱾ ᱛᱚ ᱚᱱᱟ ᱦᱚᱛᱮᱡ ᱛᱮ ᱥᱩᱜᱟᱨ ᱫᱚ ᱠᱚᱱᱴᱨᱳᱞ ᱜᱮ ᱫᱚᱦᱚ ᱦᱩᱭᱩᱜ ᱛᱟᱵᱚᱱᱟ, ᱮᱵᱚᱝ ᱥᱩᱜᱟᱨ ᱪᱮᱫ ᱞᱮᱠᱟ ᱠᱟᱛᱮ ᱵᱚᱱ ᱠᱚᱱᱴᱨᱳᱞ ᱫᱚᱦᱚᱭᱟ, ᱚᱱᱟ ᱫᱚ ᱜᱟᱞᱢᱟᱨᱟᱣ ᱛᱮᱜᱮ ᱞᱟᱹᱭ ᱯᱷᱟᱨᱪᱟ ᱟᱠᱟᱱᱟ, ᱚᱱᱟ ᱠᱚᱵᱚᱱ ᱫᱤᱥᱟᱹ ᱦᱩᱫᱤᱥ ᱢᱟ᱾ ᱦᱮᱸ, ᱮᱸᱰᱮᱠᱷᱟᱱ ᱜᱮ ᱥᱩᱜᱟᱨ ᱟᱨ ᱯᱨᱮᱥᱟᱨ ᱫᱚ ᱠᱚᱱᱴᱨᱳᱞ ᱫᱚ ᱫᱚᱦᱚ ᱜᱮ ᱦᱩᱭᱩᱜ ᱛᱟᱵᱚᱱᱟ ᱟᱵᱚᱣᱟᱜ ᱥᱩᱥᱛᱷᱚ ᱥᱟᱵᱷᱟᱵᱤᱠ ᱡᱤᱭᱚᱱ ᱞᱟᱹᱜᱤᱫ ᱛᱮ᱾ ᱡᱤᱭᱚᱱ ᱞᱟᱹᱜᱤᱫ ᱛᱮ, ᱦᱚᱲᱢᱚ ᱵᱷᱟᱜᱮ ᱴᱷᱤᱠ ᱫᱚᱦᱚ ᱞᱟᱹᱜᱤᱫ᱾ ᱰᱟᱠᱛᱟᱨ ᱵᱟᱹᱵᱩ, ᱯᱨᱮᱥᱟᱨ ᱟᱨ ᱥᱩᱜᱟᱨ ᱵᱟᱵᱚᱫ ᱛᱮ ᱟᱹᱰᱤ ᱱᱟᱯᱟᱭ ᱱᱟᱯᱟᱭ ᱫᱤᱥ ᱦᱩᱫᱤᱥᱮᱢ ᱪᱟᱞᱟᱫ ᱞᱮᱭᱟ᱾ ᱛᱚ ᱥᱟᱱᱛᱟᱲᱤ ᱟᱠᱷᱲᱟ ᱯᱟᱦᱴᱟ ᱠᱷᱚᱱ ᱢᱟ ᱮᱱᱠᱷᱟᱱ ᱡᱚᱦᱟᱨ᱾ ᱤᱧ ᱯᱟᱦᱴᱟ ᱠᱷᱚᱱ ᱦᱚᱸ ᱡᱚᱦᱟᱨ᱾ ᱯᱨᱮᱥᱟᱨ ᱥᱩᱜᱟᱨ ᱵᱟᱵᱚᱛ ᱰᱟᱠᱛᱟᱨ ᱜᱳᱣᱨᱟᱝᱜᱚ ᱢᱟᱱᱰᱤ ᱥᱟᱶ ᱠᱩᱠᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱞᱤᱯᱤ ᱵᱟᱥᱠᱮ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟ᱾ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱥᱟᱱᱛᱟᱲᱤ ᱟᱠᱷᱲᱟ ᱨᱮ ᱟᱸᱡᱚᱢᱚᱜᱼᱟ ᱞᱚᱠᱠᱷᱚᱱ ᱴᱩᱰᱩ ᱟᱨ ᱥᱟᱶᱛᱮᱱ ᱠᱚᱣᱟᱜ ᱥᱮᱨᱮᱧ, ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱟᱨ ᱟᱸᱡᱚᱢᱚᱜᱼᱟ ᱧᱟᱯᱟᱢ ᱨᱚᱯᱚᱲ ᱦᱤᱸᱥ ᱨᱮ ᱥᱟᱨᱚᱫᱟ ᱯᱨᱚᱥᱟᱫᱽ ᱠᱤᱥᱠᱩ ᱥᱟᱶ ᱠᱩᱯᱩᱞᱤ ᱨᱚᱯᱚᱲ ᱨᱮᱭᱟᱜ ᱯᱳᱭᱞᱳ ᱦᱟᱹᱴᱤᱧ᱾ ᱠᱩᱠᱞᱤ ᱨᱮᱫᱚᱭ ᱛᱟᱦᱮᱱᱟ ᱥᱩᱛᱞᱟᱞ ᱥᱚᱨᱮᱱ᱾ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱢᱳᱦᱚᱱ ᱪᱚᱸᱫᱽᱨᱚ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱫᱟᱸᱥᱟᱭ ᱨᱮᱱᱟᱜ ᱥᱮᱫᱟᱭ ᱟᱨ ᱱᱤᱛ᱾ ᱱᱚᱣᱟ ᱥᱟᱛᱟᱢ ᱵᱟᱵᱚᱛ ᱠᱤᱥᱩᱱ ᱵᱮᱥᱨᱟ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱪᱚᱱᱫᱽᱨᱚ ᱢᱳᱦᱚᱱ ᱢᱟᱱᱰᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱞᱟᱞᱢᱳᱦᱚᱱ ᱴᱩᱰᱩᱣᱟᱜ ᱫᱟᱸᱥᱟᱭ ᱥᱮᱨᱮᱧ᱾ ᱦᱟᱭ ᱨᱮ, ᱦᱟᱭ ᱨᱮ, ᱦᱟᱭ ᱨᱮ, ᱦᱟᱭ ᱨᱮ, ᱪᱮᱫ ᱞᱟᱹᱜᱤᱫ ᱛᱮ ᱜᱩᱨᱩ ᱠᱚ ᱮᱱᱮᱡ ᱠᱟᱱᱟ ᱦᱳ? ᱦᱟᱭ, ᱦᱟᱭ, ᱪᱮᱫ ᱞᱟᱹᱜᱤᱫ ᱛᱮ ᱪᱮᱞᱟ ᱠᱚ ᱵᱷᱩᱣᱟᱹᱝ ᱠᱟᱱᱟ ᱦᱳ? ᱦᱟᱭ ᱨᱮ, ᱦᱟᱭ ᱨᱮ, ᱦᱟᱭ ᱨᱮ, ᱫᱮᱥᱮ ᱫᱟᱬᱟᱱᱟ ᱞᱟᱹᱜᱤᱫ ᱜᱩᱨᱩ ᱠᱚ ᱮᱱᱮᱡ ᱠᱟᱱᱟ ᱦᱳ᱾ ᱦᱟᱭ, ᱦᱟᱭ, ᱫᱤᱥ ᱫᱤᱥᱚᱢ ᱥᱟᱸᱜᱷᱟᱲ ᱞᱟᱹᱜᱤᱫ ᱪᱮᱞᱟ ᱠᱚ ᱵᱷᱩᱣᱟᱹᱝ ᱠᱟᱱᱟ ᱦᱳ᱾ ᱦᱟᱭ ᱨᱮ, ᱦᱟᱭ ᱨᱮ, ᱦᱟᱭ ᱨᱮ, ᱦᱟᱭ ᱨᱮ, ᱫᱮᱥ ᱨᱮ ᱫᱚ ᱜᱨᱩᱦᱚ ᱪᱮᱫ ᱧᱟᱢᱚᱜ ᱛᱮ, ᱦᱟᱭ ᱦᱟᱭ ᱫᱤᱥᱚᱢ ᱨᱮ ᱫᱚ ᱪᱮᱞᱟ ᱦᱳ ᱪᱮᱫ ᱧᱟᱢᱚᱜ ᱛᱮ᱾ ᱦᱟᱭ ᱨᱮ, ᱦᱟᱭ ᱨᱮ, ᱦᱟᱭ ᱨᱮ, ᱦᱟᱭ ᱨᱮ, ᱫᱮᱥ ᱨᱮ ᱫᱚ ᱜᱨᱩᱦᱚ ᱥᱩᱱᱩᱢᱮ ᱥᱤᱸᱫᱩᱨ ᱫᱚ, ᱦᱟᱭ ᱦᱟᱭ ᱫᱤᱥᱚᱢ ᱨᱮ ᱫᱚ ᱪᱮᱞᱟ ᱦᱳ ᱱᱟᱭᱱᱚᱢᱮ ᱠᱟᱡᱚᱞ ᱫᱚ᱾ ᱦᱟᱭ ᱨᱮ, ᱦᱟᱭ ᱨᱮ, ᱪᱮᱫ ᱞᱟᱹᱜᱤᱫ ᱛᱮ ᱜᱩᱨᱩ ᱠᱚ ᱮᱱᱮᱡ ᱠᱟᱱᱟ ᱦᱳ? ᱦᱟᱭ ᱦᱟᱭ, ᱪᱮᱫ ᱞᱟᱹᱜᱤᱫ ᱛᱮ ᱪᱮᱞᱟ ᱠᱚ ᱵᱷᱩᱣᱟᱹᱝ ᱠᱟᱱᱟ ᱦᱳ? ᱦᱟᱭ ᱨᱮ, ᱦᱟᱭ ᱨᱮ, ᱦᱟᱭ ᱨᱮ, ᱦᱟᱭ ᱨᱮ, ᱫᱮᱥ ᱫᱟᱬᱟᱱᱟ ᱞᱟᱹᱜᱤᱫ ᱜᱩᱨᱩ ᱠᱚ ᱮᱱᱮᱡ ᱠᱟᱱᱟ ᱦᱳ᱾ ᱦᱟᱭ ᱦᱟᱭ ᱫᱤᱥᱚᱢ ᱥᱟᱸᱜᱷᱟᱲ ᱞᱟᱹᱜᱤᱫ ᱪᱮᱞᱟ ᱠᱚ ᱵᱷᱩᱣᱟᱹᱝ ᱠᱟᱱᱟ ᱦᱳ᱾ ᱫᱟᱸᱥᱟᱭ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱞᱟᱞᱢᱳᱦᱚᱱ ᱴᱩᱰᱩ᱾ ᱱᱚᱣᱟ ᱫᱟᱸᱥᱟᱭ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾